ᱛᱮᱦᱮᱧᱟᱜ ᱠᱞᱟᱥ ᱨᱮ ᱟᱞᱳᱪᱚᱱᱟᱭ ᱦᱩᱭᱩᱜᱼᱟ ᱯᱩᱨᱟᱱ᱾ ᱥᱚᱝᱥᱠᱨᱤᱛ ᱥᱟᱶᱦᱮᱫ ᱥᱮ ᱥᱮᱫᱟᱭ ᱵᱷᱟᱨᱚᱛᱤᱭᱚ ᱥᱟᱶᱦᱮᱫ ᱨᱮᱭᱟᱜ ᱢᱤᱫᱴᱮᱱ ᱧᱩᱛᱩᱢᱟᱱ ᱦᱤᱸᱥ ᱦᱩᱭᱩᱜ ᱠᱟᱱᱟ ᱱᱚᱣᱟ ᱯᱩᱨᱟᱱ᱾ ᱢᱤᱫ ᱠᱟᱛᱷᱟ ᱛᱮ ᱯᱩᱨᱟᱱ ᱞᱟᱹᱭ ᱞᱮᱠᱷᱟᱱ ᱥᱮᱫᱟᱭ ᱚᱠᱛᱚ ᱨᱮ, ᱯᱟᱹᱦᱤᱞ ᱵᱤᱫᱟᱹᱞ ᱨᱮ ᱵᱷᱟᱨᱚᱛ ᱫᱤᱥᱚᱢ ᱨᱮᱱ ᱡᱟᱦᱟᱸᱭ ᱦᱚᱲ ᱦᱚᱯᱚᱱ ᱠᱚᱠᱚ ᱛᱟᱦᱮᱸ ᱠᱟᱱᱟ, ᱡᱟᱦᱟᱸ ᱥᱟᱶᱦᱮᱫ ᱠᱚᱠᱚ ᱪᱟᱨᱪᱟᱣ ᱟᱹᱜᱩ ᱟᱠᱟᱫᱟ, ᱱᱚᱣᱟ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱵᱟᱵᱚᱫ ᱡᱟᱦᱟᱸ ᱠᱟᱛᱷᱟ ᱠᱚᱠᱚ ᱜᱟᱞᱟᱝ ᱠᱟᱫᱟ, ᱜᱟᱵᱟᱱ ᱠᱟᱫᱟ ᱠᱚ, ᱦᱤᱱᱫᱩ ᱫᱷᱚᱨᱚᱢ ᱨᱮᱭᱟᱜ ᱵᱮᱲᱦᱟᱭ ᱛᱮ ᱡᱟᱦᱟᱸ ᱥᱟᱶᱦᱮᱫ ᱥᱤᱨᱡᱟᱹᱣ ᱨᱟᱠᱟᱵ ᱟᱠᱟᱱᱟ, ᱚᱱᱟᱜᱮ ᱢᱤᱫ ᱠᱟᱛᱷᱟ ᱛᱮ ᱱᱚᱣᱟ ᱯᱩᱨᱟᱱ ᱢᱮᱱᱛᱮ ᱵᱟᱲᱟᱭ ᱜᱟᱱᱚᱜᱼᱟ᱾ ᱱᱚᱣᱟ ᱯᱩᱨᱟᱱ ᱫᱚ ᱯᱟᱹᱦᱤᱞ ᱫᱚ ᱦᱚᱲᱟᱜ ᱢᱚᱪᱟ ᱢᱚᱪᱟ ᱛᱮ ᱱᱚᱣᱟ ᱫᱚ ᱦᱮᱡ ᱟᱹᱜᱩᱜ ᱠᱟᱱ ᱛᱟᱦᱮᱸ ᱠᱟᱱᱟ᱾ ᱟᱨ ᱱᱚᱣᱟ ᱨᱮᱱ ᱟᱹᱰᱤᱜᱟᱱ ᱯᱩᱨᱟᱱ ᱵᱤᱥᱟᱨᱚᱫ ᱥᱮ ᱯᱩᱨᱟᱱ ᱨᱮᱱ ᱜᱟᱹᱠᱷᱩᱲᱤᱭᱟᱹ ᱠᱚᱣᱟᱜ ᱧᱩᱛᱩᱢ ᱵᱟᱰᱟᱭ ᱧᱟᱢᱚᱜ ᱠᱟᱱᱟ, ᱡᱟᱦᱟᱸᱭ ᱠᱚᱫᱚ ᱱᱚᱣᱟ ᱯᱩᱨᱟᱱ ᱨᱮᱱᱟᱜ ᱠᱟᱹᱦᱱᱤ ᱟᱠᱚᱨᱮᱱ ᱪᱮᱞᱟ ᱠᱚ ᱠᱚ ᱞᱟᱹᱭ ᱟᱠᱟᱫ ᱠᱚᱣᱟ᱾ ᱛᱟᱭᱚᱢ ᱫᱟᱨᱟᱢ ᱚᱱᱟ ᱠᱚ ᱯᱩᱛᱷᱤ ᱟᱠᱟᱨ ᱛᱮᱠᱚ ᱚᱞ ᱟᱠᱟᱫᱟ᱾ ᱱᱚᱝᱠᱟ ᱞᱮᱠᱟᱛᱮ ᱟᱹᱰᱤᱜᱟᱱ ᱜᱩᱨᱩ ᱠᱚ ᱠᱟᱛᱷᱟ ᱵᱟᱰᱟᱭ ᱧᱟᱢᱚᱜ ᱠᱟᱱᱟ, ᱡᱟᱦᱟᱸᱭ ᱫᱚ ᱱᱚᱣᱟ ᱯᱩᱨᱟᱱ ᱨᱮᱱᱟᱜ ᱠᱟᱹᱦᱱᱤ ᱟᱠᱚᱨᱮᱱ ᱪᱮᱞᱟ ᱠᱚᱠᱚ ᱞᱟᱹᱭ ᱟᱠᱟᱫ ᱠᱚᱣᱟ᱾ ᱡᱮᱞᱮᱠᱟ ᱚᱨᱩᱱᱤ, ᱠᱟᱥᱥᱚᱯ, ᱥᱟᱵᱚᱨᱱᱤ, ᱚᱠᱨᱤᱛᱵᱚᱨᱱᱚ, ᱥᱚᱝᱥᱯᱟᱭᱚᱱ ᱟᱨ ᱦᱟᱨᱤᱛ᱾ ᱱᱚᱝᱠᱟ ᱞᱮᱠᱟ ᱱᱩᱠᱩ ᱛᱩᱨᱩᱭ ᱜᱚᱴᱮᱱ ᱯᱩᱨᱟᱱ ᱵᱤᱥᱟᱨᱚᱫᱟᱜ ᱠᱟᱛᱷᱟ ᱵᱟᱲᱟᱭ ᱧᱟᱢᱚᱜᱼᱟ᱾ ᱚᱱᱟ ᱥᱟᱶᱛᱮ ᱟᱨᱦᱚᱸ ᱟᱹᱰᱤᱜᱟᱱ ᱯᱩᱨᱟᱱ ᱜᱟᱹᱠᱷᱩᱲᱤᱭᱟᱹ ᱥᱮ ᱯᱩᱨᱟᱱ ᱨᱮᱱ ᱜᱩᱨᱩ ᱠᱚᱣᱟᱜ ᱠᱟᱛᱷᱟ ᱢᱮᱱᱟᱜ ᱟᱠᱟᱫ ᱜᱮᱭᱟ᱾ ᱟᱨ ᱱᱚᱣᱟ ᱨᱮ ᱡᱟᱦᱟᱸ ᱥᱟᱛᱟᱢ ᱡᱟᱦᱟᱸ ᱠᱚ ᱢᱮᱱᱟᱜᱼᱟ, ᱡᱮ ᱵᱮᱫ, ᱵᱮᱫᱟᱝᱜᱚ, ᱥᱢᱨᱤᱛᱤ, ᱯᱩᱨᱟᱱ, ᱚᱱᱩᱥᱟᱥᱚᱱ, ᱱᱚᱣᱟ ᱠᱚᱨᱮᱱᱟᱜ ᱠᱟᱛᱷᱟ ᱢᱮᱱᱟᱜ ᱟᱠᱟᱫᱟ᱾ ᱢᱮᱱᱢᱮ ᱥᱮᱫᱟᱭ ᱚᱠᱛᱚ ᱨᱮ ᱚᱠᱟ ᱞᱮᱠᱟ ᱠᱟᱛᱮ ᱨᱟᱡᱟ ᱠᱚ ᱨᱟᱡᱽ ᱠᱟᱹᱢᱤ ᱠᱚ ᱪᱟᱞᱟᱣᱮᱫ ᱛᱟᱦᱮᱱᱟ, ᱪᱮᱫ ᱪᱮᱫ ᱩᱱᱠᱩᱣᱟᱜ ᱱᱮᱭᱟᱢ ᱱᱮᱢᱟᱪᱟᱨ ᱛᱟᱦᱮᱸ ᱠᱟᱱᱟ, ᱫᱷᱚᱨᱚᱢ ᱠᱚᱨᱚᱢ ᱥᱮᱨᱣᱟ ᱟᱹᱨᱤᱪᱟᱹᱞᱤ ᱚᱠᱟ ᱞᱮᱠᱟ ᱛᱟᱦᱮᱸ ᱠᱟᱱᱟ, ᱚᱱᱟ ᱨᱮᱭᱟᱜ ᱠᱟᱛᱷᱟ ᱠᱚ ᱱᱚᱰᱮ ᱢᱮᱱᱟᱜ ᱟᱠᱟᱫᱟ᱾ ᱚᱱᱟ ᱥᱟᱶ ᱥᱟᱶᱛᱮ ᱞᱟᱹᱭ ᱜᱟᱱᱚᱜᱼᱟ ᱡᱮ ᱱᱚᱣᱟ ᱨᱮ ᱵᱳᱭᱫᱤᱠ ᱡᱩᱜᱽ, ᱵᱳᱭᱫᱤᱠ ᱡᱩᱜᱽ ᱨᱮᱱᱟᱜ ᱟᱭᱢᱟ ᱜᱟᱱ ᱠᱟᱹᱦᱱᱤ, ᱥᱟᱹᱨᱤᱭᱟᱹᱲ ᱛᱮᱛᱮᱫ, ᱦᱩᱰᱤᱧ ᱦᱟᱯᱲᱟᱜ ᱠᱟᱹᱦᱱᱤ, ᱠᱟᱹᱦᱱᱤ ᱪᱮᱛᱟᱱ ᱠᱟᱹᱦᱱᱤ, ᱱᱚᱣᱟ ᱠᱚ ᱢᱮᱥᱟ ᱠᱟᱛᱮ ᱱᱚᱣᱟ ᱯᱩᱨᱟᱱ ᱫᱚ ᱛᱮᱭᱟᱨ ᱟᱠᱟᱱᱟ᱾ ᱞᱟᱹᱭ ᱜᱟᱱᱚᱜᱼᱟ ᱢᱤᱫᱴᱮᱱ ᱠᱟᱹᱦᱱᱤ ᱥᱟᱞᱟᱜ ᱟᱨ ᱢᱤᱫᱴᱮᱱ ᱠᱟᱹᱦᱱᱤ, ᱚᱱᱟ ᱥᱟᱶ ᱥᱟᱶᱛᱮ ᱟᱨ ᱢᱤᱫᱴᱮᱱ ᱠᱟᱹᱦᱱᱤ, ᱱᱚᱝᱠᱟ ᱞᱮᱠᱟ ᱚᱱᱟ ᱠᱚ ᱛᱟᱞᱟᱨᱮ ᱫᱮᱱᱮ ᱵᱟᱱᱟᱨ ᱥᱟᱹᱜᱟᱹᱭ ᱢᱮᱱᱟᱜ ᱟᱠᱟᱫᱟ᱾ ᱡᱮᱞᱮᱠᱟ ᱯᱚᱧᱪᱚᱛᱚᱱᱛᱨᱚ ᱨᱮᱱᱟᱜ ᱠᱟᱛᱷᱟ ᱡᱩᱫᱤ ᱵᱚᱱ ᱧᱮᱞᱟ, ᱱᱚᱣᱟ ᱯᱚᱧᱪᱚᱛᱚᱱᱛᱨᱚ ᱨᱮᱱᱟᱜ ᱠᱟᱹᱦᱱᱤ ᱨᱮ ᱢᱤᱫᱴᱮᱱ ᱠᱟᱹᱦᱱᱤ ᱵᱷᱤᱛᱨᱤ ᱨᱮᱜᱮ ᱟᱨ ᱢᱤᱫᱴᱮᱱ ᱠᱟᱹᱦᱱᱤ ᱢᱮᱱᱟᱜ ᱟᱠᱟᱫᱟ, ᱚᱱᱟ ᱠᱟᱹᱦᱱᱤ ᱨᱮᱱᱟᱜ ᱢᱩᱪᱟᱹᱫ ᱨᱮ ᱟᱨᱚ ᱢᱤᱫᱴᱮᱱ ᱠᱟᱹᱦᱱᱤ ᱢᱮᱱᱟᱜ ᱟᱠᱟᱫᱟ᱾ ᱱᱚᱝᱠᱟ ᱞᱮᱠᱟ ᱠᱟᱛᱮ ᱠᱟᱹᱦᱱᱤ ᱢᱟᱞᱟ ᱛᱮᱭᱟᱨ ᱟᱠᱟᱱᱟ᱾ ᱢᱮᱱᱢᱮ ᱚᱠᱟᱴᱟᱜ ᱦᱚᱸ ᱢᱤᱫᱴᱮᱱ ᱩᱛᱟᱹᱨ ᱠᱟᱹᱦᱱᱤ ᱫᱚ ᱵᱟᱝ ᱠᱟᱱᱟ, ᱢᱤᱫᱴᱮᱱ ᱥᱟᱶᱛᱮ ᱟᱨ ᱢᱤᱫᱴᱮᱱ ᱠᱟᱹᱦᱱᱤ ᱨᱮᱱᱟᱜ ᱥᱮᱞᱮᱫ ᱥᱮ ᱚᱱᱟ ᱨᱮᱱᱟᱜ ᱡᱳᱜᱽ ᱢᱮᱱᱟᱜ ᱟᱠᱟᱫᱟ᱾ ᱚᱱᱠᱟ ᱞᱮᱠᱟᱜᱮ ᱯᱩᱨᱟᱱ ᱨᱮ ᱡᱟᱦᱟᱸ ᱛᱤᱱᱟᱹᱜ ᱜᱮ ᱜᱷᱚᱴᱚᱱᱟ ᱠᱚ ᱢᱮᱱᱟᱜ ᱟᱠᱟᱫᱟ ᱥᱮ ᱠᱟᱹᱦᱱᱤ ᱠᱚ ᱢᱮᱱᱟᱜ ᱟᱠᱟᱫᱟ, ᱱᱚᱣᱟ ᱠᱚᱦᱚᱸ ᱢᱤᱫᱴᱮᱱ ᱥᱟᱶᱛᱮ ᱟᱨ ᱢᱤᱫᱴᱮᱱ ᱠᱟᱹᱦᱱᱤ ᱨᱮᱱᱟᱜ ᱡᱳᱜᱟᱡᱳᱜᱽ ᱥᱮ ᱡᱳᱜᱽ ᱱᱚᱣᱟ ᱫᱚ ᱢᱮᱱᱟᱜ ᱟᱠᱟᱫᱟ᱾ ᱛᱚ ᱱᱚᱝᱠᱟ ᱞᱮᱠᱟᱛᱮ ᱧᱮᱞᱚᱜ ᱠᱟᱱᱟ ᱡᱮ ᱵᱮᱫ, ᱥᱩᱛᱨᱚ ᱥᱟᱦᱤᱛᱛᱚ, ᱫᱷᱚᱨᱢᱚ ᱥᱟᱥᱛᱨᱚ, ᱥᱢᱨᱤᱛᱤ, ᱤᱛᱤᱦᱟᱥ, ᱱᱚᱣᱟ ᱠᱚ ᱯᱩᱨᱟᱱ ᱨᱮ ᱥᱟᱱᱟᱢᱟᱜ ᱜᱮ ᱢᱮᱱᱟᱜ ᱟᱠᱟᱫᱟ᱾ ᱚᱱᱟ ᱥᱟᱶ ᱥᱟᱶᱛᱮ ᱵᱳᱭᱫᱤᱠ ᱥᱟᱶᱦᱮᱫ ᱫᱚ ᱤᱛᱤᱦᱟᱥ, ᱨᱟᱢᱟᱭᱚᱱ, ᱢᱚᱦᱟᱵᱷᱟᱨᱚᱛ, ᱥᱟᱹᱨᱭᱟᱹᱲ, ᱥᱢᱨᱤᱛᱤ, ᱚᱨᱛᱷᱚᱥᱟᱥᱛᱨᱚ, ᱠᱟᱢᱥᱟᱥᱛᱨᱚ, ᱱᱚᱝᱠᱟ ᱞᱮᱠᱟᱱᱟᱜ ᱟᱭᱢᱟ ᱩᱯᱟᱫᱟᱱ ᱥᱮ ᱥᱟᱢᱟᱱ ᱠᱚ ᱟᱛᱮ ᱱᱚᱣᱟ ᱯᱩᱨᱟᱱ ᱛᱮᱭᱟᱨ ᱟᱠᱟᱱᱟ᱾ ᱛᱚ ᱱᱚᱣᱟ ᱨᱮ ᱟᱭᱢᱟ ᱜᱟᱱ ᱟᱠᱷᱟᱱ, ᱩᱯᱟᱠᱷᱟᱱ, ᱜᱟᱛᱷᱟ, ᱠᱚᱞᱯᱚ, ᱠᱟᱹᱦᱱᱤ ᱮᱢᱟᱱ ᱠᱚ ᱢᱮᱱᱟᱜ ᱟᱠᱟᱫᱟ᱾ ᱱᱚᱣᱟ ᱯᱩᱨᱟᱱ ᱨᱮᱱ ᱨᱚᱪᱚᱭᱤᱛᱟ ᱥᱮ ᱚᱞᱤᱡ ᱚᱠᱚᱭ ᱠᱟᱱᱟᱭ? ᱱᱚᱣᱟ ᱵᱟᱵᱚᱫ ᱛᱮ ᱞᱟᱹᱭ ᱜᱟᱱᱚᱜᱼᱟ ᱡᱮ ᱡᱟᱦᱟᱸ ᱞᱮᱠᱟ ᱵᱟᱰᱟᱭ ᱧᱟᱢᱚᱜ ᱠᱟᱱᱟ ᱥᱮ ᱟᱸᱡᱚᱢᱚᱜ ᱠᱟᱱᱟ, ᱚᱱᱟ ᱞᱮᱠᱟᱛᱮ ᱡᱟᱦᱟᱸᱭ ᱵᱮᱫ ᱮ ᱦᱟᱹᱴᱤᱧ ᱟᱠᱟᱫᱟᱭ ᱟᱨ ᱢᱚᱦᱟᱵᱷᱟᱨᱚᱛ ᱮ ᱚᱞ ᱟᱠᱟᱫᱟᱭ, ᱡᱟᱦᱟᱸᱭ ᱵᱮᱥ ᱥᱮ ᱵᱮᱫᱚᱵᱮᱥ, ᱵᱮᱥᱫᱮᱵ, ᱩᱱᱤᱜᱮ ᱱᱚᱣᱟ ᱚᱥᱴᱟᱫᱚᱥ ᱢᱚᱦᱟᱯᱩᱨᱟᱱ ᱟᱨ ᱩᱯᱚᱯᱩᱨᱟᱱ ᱠᱚᱨᱮᱱ ᱚᱞᱤᱡ ᱫᱚ ᱠᱟᱱᱟᱭ᱾ ᱧᱮᱞ ᱢᱮ, ᱵᱮᱥᱫᱮᱵ ᱜᱮ ᱱᱚᱣᱟ ᱯᱩᱨᱟᱱ ᱠᱚᱨᱮᱱᱟᱜ ᱠᱟᱛᱷᱟ ᱯᱩᱛᱷᱤ ᱨᱮᱱᱟᱜ ᱨᱩᱯᱮ ᱮᱢ ᱟᱠᱟᱫᱟᱭ ᱥᱮ ᱚᱞ ᱨᱮᱱᱟᱜ ᱨᱩᱯᱮ ᱮᱢ ᱟᱠᱟᱫᱟᱭ᱾ ᱛᱚ ᱱᱚᱝᱠᱟ ᱞᱮᱠᱟ ᱠᱟᱛᱮ ᱱᱚᱣᱟ ᱡᱟᱦᱟᱸ ᱯᱩᱨᱟᱱ ᱨᱮᱱᱟᱜ ᱠᱟᱛᱷᱟ ᱟᱹᱰᱤ ᱯᱟᱹᱦᱤᱞ ᱠᱷᱚᱱ ᱦᱚᱲᱟᱜ ᱢᱚᱪᱟ ᱢᱚᱪᱟ ᱛᱮ ᱦᱤᱡᱩᱜ ᱠᱟᱱ ᱛᱟᱦᱮᱱᱟ, ᱚᱱᱟ ᱱᱩᱭ ᱵᱮᱥᱫᱮᱵ ᱥᱮ ᱵᱮᱫᱚᱵᱮᱥ ᱩᱱᱤᱜᱮ ᱱᱚᱣᱟ ᱨᱮᱱᱟᱜ ᱢᱤᱫᱴᱮᱱ ᱚᱞ ᱵᱤᱞ ᱨᱩᱯᱮ ᱮᱢᱟᱣᱟᱫᱟᱭ᱾ ᱮᱨᱯᱚᱨᱮ ᱦᱤᱡᱩᱜ ᱠᱟᱱᱟ ᱯᱩᱨᱟᱱ ᱨᱮᱱᱟᱜ ᱚᱞ ᱵᱤᱞ ᱚᱠᱛᱚ, ᱚᱠᱟ ᱚᱠᱛᱚ ᱚᱞ ᱟᱠᱟᱱᱟ᱾ ᱡᱮᱦᱮᱛᱩ ᱱᱚᱣᱟ ᱫᱚ ᱟᱹᱰᱤ ᱯᱟᱹᱦᱤᱞ ᱨᱮᱱᱟᱜ ᱚᱞ ᱠᱟᱱᱟ, ᱚᱱᱟᱨᱮ ᱢᱟᱹᱦᱤᱛ, ᱚᱱᱟ ᱠᱚᱫᱚ ᱥᱟᱹᱦᱤᱛ, ᱚᱱᱟ ᱠᱚᱫᱚ ᱵᱟᱝ ᱛᱟᱦᱮᱸ ᱠᱟᱱᱟ᱾ ᱚᱱᱟ ᱞᱮᱠᱟᱛᱮ ᱠᱷᱚᱸᱫᱽᱨᱚᱸᱫᱤᱭᱟᱹ ᱠᱚ ᱥᱮ ᱯᱚᱱᱰᱤᱛ ᱠᱚ ᱟᱭ ᱩᱢᱟᱹᱱ ᱠᱟᱫᱟ ᱠᱚ ᱡᱮ ᱱᱚᱣᱟ ᱫᱚ ᱛᱤᱥ ᱚᱞ ᱦᱩᱭ ᱠᱟᱱᱟ᱾ ᱛᱚ ᱱᱚᱝᱠᱟ ᱞᱮᱠᱟᱛᱮ ᱚᱠᱚᱭ ᱠᱚᱫᱚ ᱠᱚ ᱞᱟᱹᱭᱟ ᱟᱭ ᱩᱢᱟᱹᱱ ᱫᱚᱥᱟᱨ ᱠᱷᱚᱱ ᱯᱳᱭᱞᱳ ᱠᱷᱨᱤᱥᱴᱚ ᱯᱩᱨᱵᱟᱵᱫᱚ ᱨᱮ ᱱᱚᱣᱟ ᱫᱚ ᱚᱞ ᱟᱠᱟᱱᱟ᱾ ᱛᱚ ᱱᱚᱝᱠᱟ ᱞᱮᱠᱟ ᱟᱵᱟᱨ ᱠᱤᱪᱷᱩ ᱠᱤᱪᱷᱩ ᱚᱝᱥᱚ ᱫᱚ, ᱚᱱᱟ ᱨᱮᱱᱟᱜ ᱠᱤᱪᱷᱩ ᱦᱤᱸᱥ, ᱱᱚᱣᱟ ᱫᱚ ᱟᱭᱩᱢᱟᱹᱱ ᱫᱚᱥᱟᱨ ᱠᱷᱚᱱ ᱯᱟᱹᱦᱤᱞ ᱤᱥᱟᱹᱭ ᱢᱟᱲᱟᱝ ᱠᱷᱨᱤᱥᱴᱚ ᱯᱩᱨᱵᱟᱵᱫᱚ ᱨᱮ ᱡᱟᱦᱟᱸ ᱠᱚ ᱥᱟᱶᱦᱮᱫ ᱨᱮᱱᱟᱜ ᱜᱩᱱ, ᱚᱱᱟ ᱞᱮᱠᱟᱛᱮ ᱚᱱᱟ ᱚᱠᱛᱚ ᱨᱮᱭᱟᱜ ᱦᱩᱭᱩᱜᱼᱟ ᱢᱮᱱᱛᱮ ᱠᱚ ᱢᱚᱱᱮ ᱠᱟᱫᱟ᱾ ᱟᱵᱟᱨ ᱚᱠᱚᱭ ᱫᱚᱠᱚ ᱞᱟᱹᱭᱟ ᱥᱚᱯᱛᱚᱢ ᱥᱚᱛᱚᱠ ᱠᱷᱚᱱᱟᱜ ᱢᱟᱲᱟᱝ ᱨᱮ, ᱪᱮᱫᱟᱜ ᱥᱮ ᱥᱚᱯᱛᱚᱢ ᱥᱚᱛᱚᱠ, ᱠᱷᱨᱤᱥᱴᱤᱭᱚ ᱥᱚᱯᱛᱚᱢ ᱥᱚᱛᱚᱠ ᱛᱟᱭᱚᱢ ᱨᱮᱱ ᱡᱟᱦᱟᱸᱭ ᱨᱟᱡᱟ ᱨᱟᱯᱟᱡᱽ, ᱨᱟᱡᱽ ᱨᱟᱯᱟᱡᱽ ᱠᱚᱠᱚ ᱛᱟᱦᱮᱸ ᱠᱟᱱᱟ, ᱩᱱᱠᱩᱣᱟᱜ ᱠᱟᱛᱷᱟ ᱫᱚ ᱱᱚᱣᱟ ᱨᱮ ᱵᱟᱹᱱᱩᱜ ᱟᱠᱟᱫᱟ᱾ ᱚᱱᱟᱛᱮ ᱱᱚᱣᱟ ᱠᱷᱨᱤᱥᱴᱤᱭᱚ ᱥᱚᱯᱛᱚᱢ ᱥᱚᱛᱚᱠ ᱠᱷᱚᱱᱟᱜ ᱢᱟᱲᱟᱝ ᱚᱠᱛᱚ ᱨᱮᱜᱮ ᱱᱚᱣᱟ ᱫᱚ ᱚᱞ ᱟᱠᱟᱱᱟ ᱢᱮᱱᱛᱮ ᱠᱷᱚᱸᱫᱽᱨᱚᱸᱫᱤᱭᱟᱹ ᱠᱚᱠᱚ ᱢᱮᱱᱟ᱾ ᱱᱚᱣᱟ ᱯᱩᱨᱟᱱ ᱫᱚ ᱟᱹᱰᱤ ᱢᱟᱨᱟᱝ ᱵᱮᱲᱦᱟᱭ ᱛᱮ, ᱟᱹᱰᱤᱜᱟᱱ ᱥᱟᱛᱟᱢ ᱟᱛᱮ, ᱟᱹᱰᱤᱜᱟᱱ ᱦᱟᱹᱴᱤᱧ ᱛᱮ ᱚᱞ ᱟᱠᱟᱱᱟ᱾ ᱱᱚᱣᱟ ᱡᱟᱦᱟᱸ ᱯᱩᱨᱟᱱ ᱠᱚ ᱢᱮᱱᱟᱜᱼᱟ, ᱱᱤᱛᱚᱜ ᱦᱟᱹᱵᱤᱡ ᱛᱮ 18 ᱜᱚᱴᱮᱱ ᱯᱩᱨᱟᱱ ᱨᱮᱱᱟᱜ ᱠᱟᱛᱷᱟ ᱵᱟᱲᱟᱭ ᱧᱟᱢᱚᱜ ᱠᱟᱱᱟ᱾ ᱚᱱᱟ ᱠᱚᱫᱚ ᱦᱩᱭᱩᱜ ᱠᱟᱱᱟ ᱵᱨᱚᱦᱢᱚ ᱯᱩᱨᱟᱱ, ᱯᱚᱫᱽᱫᱚ ᱯᱩᱨᱟᱱ, ᱵᱤᱥᱱᱩ ᱯᱩᱨᱟᱱ, ᱥᱤᱵ ᱥᱮ ᱵᱟᱭᱩ ᱯᱩᱨᱟᱱ, ᱵᱷᱟᱜᱚᱵᱚᱛ ᱯᱩᱨᱟᱱ, ᱱᱟᱨᱚᱫᱤᱭᱚ ᱯᱩᱨᱟᱱ, ᱢᱟᱨᱠᱚᱱᱰᱮᱭᱚ ᱯᱩᱨᱟᱱ, ᱟᱜᱽᱱᱮᱭᱚ ᱯᱩᱨᱟᱱ, ᱵᱷᱚᱵᱤᱥᱥᱚ ᱥᱮ ᱵᱷᱚᱵᱤᱥᱥᱚᱛ ᱯᱩᱨᱟᱱ, ᱵᱨᱚᱦᱢᱚ ᱵᱳᱭᱵᱚᱨᱛ ᱯᱩᱨᱟᱱ, ᱞᱤᱝᱜᱚ ᱯᱩᱨᱟᱱ, ᱵᱚᱨᱟᱦᱚ ᱯᱩᱨᱟᱱ, ᱥᱠᱚᱱᱫᱚ ᱯᱩᱨᱟᱱ, ᱵᱟᱢᱚᱱ ᱯᱩᱨᱟᱱ, ᱠᱩᱨᱢᱚ ᱯᱩᱨᱟᱱ, ᱢᱚᱛᱥᱚ ᱯᱩᱨᱟᱱ, ᱜᱚᱨᱩᱲ ᱯᱩᱨᱟᱱ ᱟᱨ ᱵᱨᱚᱦᱢᱟᱱᱰᱚ ᱯᱩᱨᱟᱱ᱾ ᱢᱮᱱᱫᱚ ᱱᱚᱣᱟ ᱡᱮᱜᱮᱛ ᱨᱮ ᱥᱮ ᱱᱚᱣᱟ ᱫᱷᱟᱹᱨᱛᱤ ᱨᱮ ᱡᱟ ᱠᱤᱪᱷᱩ ᱜᱮ ᱢᱮᱱᱟᱜᱼᱟ, ᱚᱱᱟ ᱥᱟᱶ ᱡᱚᱯᱲᱟᱣ ᱟᱱᱟᱜ ᱥᱟᱛᱟᱢ ᱟᱛᱮ ᱢᱤᱢᱤᱫ ᱜᱚᱴᱮᱱ ᱦᱤᱸᱥ ᱨᱮᱭᱟᱜ ᱱᱚᱣᱟ ᱠᱟᱹᱦᱱᱤ ᱠᱚ ᱚᱞ ᱟᱠᱟᱱᱟ᱾ ᱟᱨ ᱚᱱᱠᱟ ᱞᱮᱠᱟ ᱛᱮᱜᱮ ᱱᱚᱣᱟ ᱨᱮᱭᱟᱜ ᱧᱩᱛᱩᱢ ᱦᱚᱸ ᱴᱷᱟᱹᱣᱠᱟᱹ ᱟᱠᱟᱱᱟ᱾ ᱱᱤᱛᱚᱜ ᱵᱚᱱ ᱧᱮᱞ ᱞᱮᱜᱮ ᱡᱮ ᱱᱚᱣᱟ ᱯᱩᱨᱟᱱ ᱠᱚᱨᱮᱱᱟᱜ ᱥᱟᱛᱟᱢ ᱪᱮᱫ ᱠᱟᱱᱟ ᱠᱷᱟᱴᱚ ᱢᱟᱪᱷᱟ᱾ ᱯᱳᱭᱞᱳ ᱨᱮ ᱦᱤᱡᱩᱜ ᱠᱟᱱᱟ ᱵᱨᱚᱦᱢᱚ ᱯᱩᱨᱟᱱ᱾ ᱱᱚᱣᱟ ᱵᱨᱚᱦᱢᱚ ᱯᱩᱨᱟᱱ ᱫᱚ ᱦᱩᱭᱩᱜ ᱠᱟᱱᱟ ᱵᱨᱚᱦᱢᱟ, ᱵᱨᱚᱦᱢᱚ ᱥᱮ ᱵᱨᱟᱦᱢᱚ, ᱱᱚᱣᱟ ᱫᱚ ᱡᱚᱛᱚ ᱠᱷᱚᱱᱟᱜ ᱢᱟᱨᱮᱭᱟᱜ ᱠᱟᱱᱟ ᱥᱮ ᱢᱟᱲᱟᱝᱟᱜ ᱠᱟᱱᱟ᱾ ᱚᱱᱟ ᱠᱷᱟᱹᱛᱤᱨ ᱱᱚᱣᱟ ᱫᱚ ᱟᱫᱤ ᱯᱩᱨᱟᱱ, ᱟᱫᱤ ᱯᱩᱨᱟᱱ ᱢᱮᱱᱛᱮ ᱦᱚᱸᱠᱚ ᱢᱮᱛᱟᱜᱼᱟ᱾ ᱟᱫᱤ ᱢᱟᱱᱮ ᱢᱟᱨᱮ᱾ ᱛᱚ ᱱᱚᱣᱟ ᱨᱮ ᱡᱟᱦᱟᱸ ᱥᱟᱛᱟᱢ ᱠᱚ ᱢᱮᱱᱟᱜ ᱟᱠᱟᱫᱟ, ᱱᱚᱣᱟ ᱵᱤᱥᱥᱚ ᱵᱨᱚᱦᱢᱟᱱᱰᱚ ᱨᱮᱱᱟᱜ ᱥᱤᱨᱡᱚᱱ, ᱫᱮᱵ ᱟᱨ ᱢᱚᱱᱩ ᱵᱚᱝᱥᱚ ᱨᱮᱭᱟᱜ ᱠᱟᱛᱷᱟ, ᱪᱚᱱᱫᱨᱚ ᱟᱨ ᱥᱩᱨᱡᱚ ᱵᱚᱝᱥᱚ ᱠᱚᱣᱟᱜ ᱠᱟᱛᱷᱟ, ᱡᱮᱜᱮᱛ ᱚᱛᱱᱚᱜ, ᱢᱮᱱᱢᱮ ᱵᱤᱥᱥᱚ ᱵᱷᱩᱜᱳᱞ ᱡᱟᱦᱟᱸ, ᱚᱱᱟ ᱨᱮᱱᱟᱜ ᱠᱟᱛᱷᱟ, ᱥᱚᱨᱚᱜᱽ ᱟᱨ ᱱᱚᱨᱚᱠ ᱨᱮᱭᱟᱜ ᱠᱟᱛᱷᱟ, ᱛᱤᱨᱛᱷᱚ ᱨᱮᱱᱟᱜ ᱢᱚᱦᱟᱛᱛᱟ, ᱫᱤᱥᱚᱢ ᱫᱟᱬᱟ ᱠᱟᱛᱮ ᱯᱩᱱᱟᱹᱭ ᱟᱨᱡᱟᱣ ᱨᱮᱱᱟᱜ ᱡᱟᱦᱟᱸ ᱢᱟᱦᱟᱛᱛᱟ, ᱚᱱᱟ ᱵᱟᱵᱚᱫ ᱛᱮ ᱢᱮᱱᱟᱜ ᱟᱠᱟᱫᱟ ᱠᱟᱛᱷᱟ᱾ ᱚᱱᱟ ᱥᱟᱶᱛᱮ ᱵᱮᱲᱟᱣᱟᱜ ᱟᱨᱟᱫᱷᱚᱱᱟ, ᱵᱮᱲᱟ ᱯᱩᱡᱟᱹ, ᱥᱩᱨᱡᱚ ᱩᱯᱟᱥᱚᱱᱟ, ᱚᱱᱟ ᱵᱟᱵᱚᱫ ᱛᱮᱦᱚᱸ ᱚᱞ ᱟᱠᱟᱱᱟ᱾ ᱟᱫᱤᱛᱛᱚ ᱜᱚᱱ, ᱟᱹᱰᱤ ᱡᱮᱞᱮᱠᱟ ᱢᱩᱱᱤ ᱨᱤᱥᱤ ᱠᱚ ᱢᱮᱱᱟᱜ ᱠᱚᱣᱟ, ᱚᱱᱠᱟᱜᱮ ᱟᱫᱤᱛᱛᱚ ᱠᱚᱦᱚᱸ ᱠᱚ ᱛᱟᱦᱮᱸ ᱠᱟᱱᱟ᱾ ᱩᱱᱠᱩ ᱠᱚᱣᱟᱜ ᱠᱟᱹᱦᱱᱤ, ᱵᱤᱥᱱᱩ ᱩᱯᱟᱥᱚᱱᱟ ᱯᱚᱫᱽᱫᱷᱚᱛᱤ ᱥᱮ ᱵᱤᱥᱱᱩ ᱥᱚᱢᱯᱚᱨᱠᱤᱛᱚ ᱟᱭᱢᱟ ᱜᱟᱱ ᱠᱟᱹᱦᱱᱤ ᱠᱚ, ᱚᱱᱟ ᱥᱟᱶᱛᱮ ᱥᱤᱵ ᱯᱟᱨᱵᱚᱛᱤᱭᱟᱜ ᱠᱟᱹᱦᱱᱤ, ᱠᱨᱤᱥᱱᱚᱣᱟᱜ ᱡᱟᱱᱟᱢ ᱠᱟᱹᱦᱱᱤ, ᱵᱚᱨᱱᱟᱥᱨᱚᱢ, ᱡᱟᱦᱟᱸ ᱦᱤᱱᱫᱩ ᱫᱷᱚᱨᱚᱢ ᱨᱮ ᱢᱮᱱᱟᱜᱼᱟ ᱵᱚᱨᱱᱟᱥᱨᱚᱢ, ᱚᱱᱟ ᱵᱟᱵᱚᱫ ᱛᱮ ᱥᱮ ᱱᱤᱛᱤ ᱠᱚ, ᱱᱤᱛᱤ ᱫᱷᱚᱨᱚᱢ ᱮᱢᱟᱱ ᱛᱮᱦᱚᱸ ᱟᱭᱢᱟ ᱜᱟᱱ ᱠᱟᱛᱷᱟ ᱚᱞ ᱟᱠᱟᱱᱟ᱾ ᱛᱚ, ᱱᱚᱝᱠᱟ ᱞᱮᱠᱟᱛᱮ ᱱᱚᱣᱟ ᱨᱮᱱᱟᱜ ᱡᱟᱦᱟᱸ ᱥᱟᱛᱟᱢ ᱠᱚ ᱟᱹᱰᱤ ᱢᱟᱨᱟᱝ ᱵᱮᱲᱦᱟᱭ ᱛᱮ ᱢᱮᱱᱟᱜ ᱟᱠᱟᱫᱟ᱾ ᱟᱨ ᱟᱭᱩᱢᱟᱹᱱᱚᱜᱼᱟ ᱱᱚᱣᱟ ᱫᱚ ᱚᱥᱴᱚᱢ ᱠᱷᱚᱱ ᱫᱟᱫᱚᱥ, ᱢᱮᱱᱢᱮ 8 ᱠᱷᱚᱱ 12 ᱥᱚᱛᱚᱠ ᱢᱩᱫᱽᱨᱮ ᱱᱚᱣᱟ ᱯᱩᱨᱟᱱ ᱨᱮᱱᱟᱜ ᱚᱞ ᱥᱮ ᱱᱚᱣᱟ ᱨᱮᱱᱟᱜ ᱡᱟᱦᱟᱸ ᱥᱚᱝᱡᱳᱡᱚᱱ ᱮᱢᱟᱱ ᱠᱚ, ᱱᱚᱣᱟ ᱨᱮ ᱡᱟᱦᱟᱸ ᱡᱩᱱᱩᱴᱤᱡ ᱠᱚ ᱦᱩᱭ ᱠᱟᱱᱟ, ᱚᱱᱟ ᱫᱚ ᱱᱚᱣᱟ ᱟᱭᱩᱢᱟᱹᱱ 8 ᱠᱷᱚᱱ 12 ᱥᱚᱛᱚᱠ ᱢᱩᱫᱽᱨᱮ ᱢᱮᱱᱟᱜ ᱟᱠᱟᱫᱟ, ᱢᱩᱫᱽᱨᱮ ᱱᱚᱣᱟ ᱫᱚ ᱚᱞ ᱟᱠᱟᱱᱟ᱾ ᱫᱚᱥᱟᱨ ᱨᱮ ᱦᱤᱡᱩᱜ ᱠᱟᱱᱟ ᱯᱚᱫᱽᱫᱚ ᱯᱩᱨᱟᱱ᱾ ᱱᱚᱣᱟ ᱯᱚᱫᱽᱫᱚ ᱯᱩᱨᱟᱱ ᱫᱚ ᱡᱚᱠᱷᱚᱱ ᱮᱦᱚᱵ ᱮᱱᱟ ᱱᱚᱣᱟ ᱫᱷᱟᱹᱨᱛᱤ, ᱚᱱᱟ ᱢᱟᱲᱟᱝ ᱨᱮ, ᱥᱤᱨᱡᱚᱱ ᱢᱟᱲᱟᱝ ᱨᱮ ᱯᱚᱫᱽᱫᱚ ᱪᱮᱛᱟᱱ ᱨᱮ ᱵᱨᱚᱦᱢᱟᱣᱟᱜ ᱟᱵᱤᱨᱵᱷᱟᱵ ᱦᱩᱭ ᱞᱮᱱᱟ᱾ ᱵᱨᱚᱦᱢᱟᱭ ᱩᱯᱮᱞ ᱞᱮᱱᱟ ᱱᱚᱣᱟ ᱯᱚᱫᱽᱫᱚ ᱪᱮᱛᱟᱱ ᱨᱮ᱾ ᱛᱚ, ᱚᱱᱟᱛᱮ ᱱᱚᱣᱟ ᱦᱤᱸᱥ ᱨᱮᱭᱟᱜ ᱧᱩᱛᱩᱢ ᱫᱚ ᱦᱩᱭᱩᱜ ᱠᱟᱱᱟ ᱯᱚᱫᱽᱫᱚ ᱯᱩᱨᱟᱱ᱾ ᱟᱹᱰᱤ ᱢᱟᱨᱟᱝ ᱱᱚᱣᱟ ᱨᱮᱱᱟᱜ ᱡᱟᱦᱟᱸ ᱥᱟᱛᱟᱢ, ᱛᱩᱨᱩᱭ ᱜᱚᱴᱮᱱ ᱠᱷᱚᱱᱰᱚ ᱛᱮ ᱱᱚᱣᱟ ᱫᱚ ᱚᱞ ᱟᱠᱟᱱᱟ᱾ ᱢᱮᱱᱢᱮ ᱛᱩᱨᱩᱭ ᱜᱚᱴᱮᱱ ᱥᱟᱛᱟᱢ, ᱛᱩᱨᱩᱭ ᱜᱚᱴᱮᱱ ᱦᱤᱸᱥ, ᱛᱩᱨᱩᱭ ᱜᱚᱴᱮᱱ ᱠᱷᱚᱱᱰᱚ᱾ ᱚᱱᱟ ᱫᱚ ᱦᱩᱭᱩᱜ ᱠᱟᱱᱟ ᱟᱫᱤ, ᱵᱷᱩᱢᱤ, ᱵᱨᱚᱦᱢᱚ, ᱯᱟᱛᱟᱞ, ᱥᱨᱤᱥᱴᱤ ᱟᱨ ᱩᱛᱛᱚᱨ᱾ ᱱᱚᱣᱟ ᱠᱚ ᱥᱟᱛᱟᱢ ᱟᱛᱮ ᱥᱮ ᱱᱩᱱᱟᱹᱜ ᱜᱟᱱ ᱦᱟᱹᱴᱤᱧ ᱟᱛᱮ ᱚᱞ ᱟᱠᱟᱱᱟ᱾ ᱟᱨ ᱱᱚᱰᱮᱱᱟᱜ ᱥᱟᱛᱟᱢ ᱫᱚ ᱵᱚᱝᱥᱟᱱᱩᱪᱚᱨᱤᱛ, ᱢᱮᱱᱢᱮ ᱢᱤᱫ ᱨᱟᱡᱟ ᱠᱚᱣᱟᱜ ᱥᱮ ᱱᱩᱠᱩ ᱠᱚᱣᱟᱜ ᱡᱟᱦᱟᱸ ᱵᱚᱝᱥᱚ ᱦᱮᱱᱟᱜᱼᱟ, ᱚᱱᱟ ᱨᱮᱱᱟᱜ ᱠᱟᱛᱷᱟ ᱠᱚ ᱥᱤᱨᱡᱚᱱ ᱠᱟᱛᱮ ᱫᱮᱵ ᱟᱨ ᱚᱥᱩᱨ ᱠᱚᱣᱟᱜ ᱞᱟᱹᱲᱦᱟᱹᱭ᱾ ᱱᱚᱣᱟ ᱯᱩᱨᱟᱱ ᱥᱮ ᱱᱚᱣᱟ ᱵᱳᱭᱫᱤᱠ ᱥᱟᱶᱦᱮᱫ ᱨᱮᱭᱟᱜ ᱢᱤᱫᱴᱮᱱ ᱢᱟᱨᱟᱝ ᱦᱤᱸᱥ ᱦᱩᱭᱩᱜ ᱠᱟᱱᱟ ᱡᱮ ᱫᱮᱵᱚᱛᱟ ᱟᱨ ᱚᱥᱩᱨ ᱠᱚ ᱢᱩᱫᱽᱨᱮ ᱛᱟᱯᱟᱢ ᱞᱟᱹᱲᱦᱟᱹᱭ ᱮᱢᱟᱱ ᱨᱮᱭᱟᱜ ᱠᱟᱹᱦᱱᱤ ᱜᱮ ᱱᱚᱣᱟ ᱥᱮᱫᱟᱭ ᱵᱷᱟᱨᱚᱛ ᱨᱮᱱᱟᱜ ᱥᱟᱶᱦᱮᱫ ᱨᱮᱱᱟᱜ ᱢᱤᱫᱴᱮᱱ ᱢᱟᱨᱟᱝ ᱜᱩᱱ ᱠᱟᱱᱟ᱾ ᱚᱱᱟ ᱞᱮᱠᱟ ᱛᱮᱜᱮ ᱱᱚᱰᱮ ᱯᱩᱨᱟᱱ ᱨᱮ ᱧᱮᱞᱚᱜᱼᱟ ᱫᱮᱵ ᱟᱨ ᱚᱥᱩᱨ, ᱢᱮᱱᱢᱮ ᱫᱮᱵᱚᱛᱟ ᱟᱨ ᱚᱥᱩᱨ, ᱱᱩᱠᱩ ᱠᱚᱣᱟᱜ ᱞᱟᱹᱲᱦᱟᱹᱭ ᱵᱟᱵᱚᱛ ᱦᱚᱸ ᱱᱚᱰᱮ ᱟᱭᱢᱟ ᱜᱟᱱ ᱠᱟᱛᱷᱟ ᱢᱮᱱᱟᱜ ᱟᱠᱟᱫᱟ᱾ ᱚᱱᱟ ᱥᱟᱶᱛᱮ ᱵᱤᱥᱱᱩ ᱪᱚᱨᱤᱛ, ᱵᱤᱥᱱᱩ ᱫᱚᱭ ᱦᱩᱭᱩᱜ ᱠᱟᱱᱟ ᱦᱤᱱᱫᱩ ᱫᱷᱚᱨᱚᱢ ᱨᱮᱱ ᱢᱤᱫ ᱢᱩᱲᱩᱫ ᱵᱚᱸᱜᱟ ᱫᱮᱵᱚᱛᱟ ᱵᱤᱥᱱᱩ᱾ ᱩᱱᱤᱭᱟᱜ ᱦᱤᱱᱫᱩ ᱫᱷᱚᱨᱚᱢ ᱨᱮ ᱢᱩᱲᱩᱫ ᱯᱮᱭᱟ ᱫᱮᱵᱚᱛᱟ, ᱵᱨᱚᱦᱢᱟ, ᱵᱤᱥᱱᱩ, ᱢᱚᱦᱮᱥᱥᱚᱨ᱾ ᱵᱨᱚᱦᱢᱟ ᱫᱚ ᱥᱤᱨᱡᱚᱱᱤᱡ, ᱵᱤᱥᱱᱩ ᱫᱚ ᱯᱟᱞᱚᱱᱤᱡ, ᱟᱨ ᱢᱚᱦᱮᱥᱥᱚᱨ ᱩᱱᱤ ᱫᱚ ᱫᱷᱚᱝᱥᱚ ᱠᱚᱨᱛᱟ ᱠᱟᱱᱟᱭ᱾ ᱛᱚ ᱱᱩᱭ ᱵᱤᱥᱱᱩᱣᱟᱜ ᱪᱚᱨᱤᱛ, ᱡᱟᱦᱟᱸᱭ ᱯᱟᱞᱟᱣ ᱠᱚᱣᱟᱭ ᱢᱟᱹᱱᱢᱤ ᱠᱚ, ᱱᱚᱣᱟ ᱫᱷᱟᱹᱨᱛᱤ ᱧᱮᱞ ᱥᱟᱢᱴᱟᱣᱟᱭ, ᱩᱱᱤᱭᱟᱜ ᱪᱚᱨᱤᱛ ᱥᱮ ᱩᱱᱤᱭᱟᱜ ᱠᱟᱛᱷᱟ, ᱚᱱᱟ ᱥᱟᱶᱛᱮ ᱚᱛᱱᱚᱜ ᱨᱮᱱᱟᱜ ᱠᱟᱛᱷᱟ ᱟᱨ ᱯᱩᱱᱟᱹᱭ ᱨᱮᱱᱟᱜ ᱢᱟᱦᱟᱛᱛᱚ, ᱛᱤᱨᱛᱷᱚ ᱨᱮᱱᱟᱜ ᱢᱟᱦᱟᱛᱛᱚ, ᱚᱱᱟ ᱵᱤᱥᱚᱭ ᱛᱮ ᱱᱚᱰᱮ ᱚᱞ ᱟᱠᱟᱱᱟ᱾ ᱱᱚᱝᱠᱟ ᱞᱮᱠᱟ ᱱᱚᱣᱟ ᱥᱟᱶ ᱥᱟᱶᱛᱮ ᱱᱚᱣᱟ ᱥᱟᱞᱟᱜ ᱡᱚᱯᱲᱟᱣ ᱟᱱᱟᱜ ᱟᱭᱢᱟ ᱜᱟᱱ ᱠᱟᱹᱦᱱᱤ ᱟᱨ ᱚᱱᱟ ᱠᱟᱹᱦᱱᱤ ᱵᱷᱤᱛᱟᱹᱨ ᱨᱮ ᱠᱟᱹᱦᱱᱤ ᱱᱚᱝᱠᱟ ᱞᱮᱠᱟ ᱟᱭᱢᱟ ᱜᱟᱱ ᱢᱮᱱᱟᱜ ᱟᱠᱟᱫᱟ᱾ ᱥᱚᱝᱥᱠᱨᱤᱛ ᱥᱟᱶᱦᱮᱫ ᱨᱮᱱᱟᱜ ᱢᱤᱫᱴᱮᱱ ᱫᱟᱢᱟᱱᱟᱜ ᱦᱤᱸᱥ ᱦᱩᱭᱩᱜ ᱠᱟᱱᱟ, ᱥᱮ ᱢᱤᱫᱴᱮᱱ ᱧᱩᱛᱩᱢᱟᱱ ᱦᱤᱸᱥ ᱦᱩᱭᱩᱜ ᱠᱟᱱᱟ ᱫᱩᱥᱢᱚᱱᱛᱚ ᱟᱨ ᱥᱚᱠᱩᱱᱛᱚᱞᱟᱣᱟᱜ ᱠᱟᱹᱦᱱᱤ, ᱡᱟᱦᱟᱸ ᱫᱚ ᱛᱟᱭᱚᱢ ᱫᱟᱨᱟᱢ ᱱᱚᱣᱟ ᱵᱮᱲᱦᱟᱭ ᱛᱮ ᱠᱟᱞᱤᱫᱟᱥᱮ ᱚᱞ ᱟᱠᱟᱫᱟᱭ᱾ ᱛᱚ ᱚᱱᱟ ᱦᱚᱸ ᱱᱚᱣᱟ ᱦᱤᱸᱥ ᱨᱮᱭᱟᱜ ᱜᱮ ᱠᱟᱱᱟ᱾ ᱚᱱᱟ ᱥᱟᱶᱛᱮ ᱢᱚᱦᱟᱵᱷᱟᱨᱚᱛ ᱨᱮᱭᱟᱜ ᱠᱟᱹᱦᱱᱤ ᱥᱟᱞᱟᱜ ᱦᱚᱸ ᱟᱹᱰᱤ ᱡᱟᱭᱜᱟ ᱨᱮ ᱢᱤᱞ ᱚᱢᱤᱞ ᱮᱢᱟᱱ ᱠᱚ ᱢᱮᱱᱟᱜ ᱟᱠᱟᱫᱟ᱾ ᱟᱨ ᱫᱮᱵᱚᱛᱟ ᱠᱚᱣᱟᱜ ᱠᱟᱛᱷᱟ ᱢᱟ ᱞᱟᱹᱭ ᱦᱩᱭᱮᱱ ᱜᱮᱭᱟ᱾ ᱚᱱᱠᱟ ᱞᱮᱠᱟ ᱠᱟᱛᱮᱫ ᱱᱚᱣᱟ ᱨᱮ ᱟᱭᱢᱟ ᱜᱟᱱ ᱥᱟᱛᱟᱢ ᱵᱟᱵᱚᱛ ᱚᱞ ᱟᱠᱟᱱᱟ᱾ ᱚᱱᱟ ᱯᱚᱨᱮ ᱱᱚᱣᱟ ᱨᱮᱭᱟᱜ ᱡᱟᱦᱟᱸ ᱚᱞ ᱵᱮᱞ ᱚᱠᱛᱚ, ᱠᱷᱚᱸᱫᱽᱨᱚᱸᱫᱤᱭᱟᱹ ᱠᱚᱠᱚ ᱟᱭᱩᱢᱟᱹᱱᱟ ᱡᱮ ᱱᱚᱣᱟ ᱫᱚ ᱠᱷᱨᱤᱥᱴᱤᱭᱚ ষষ্ঠ ᱠᱷᱚᱱ ᱥᱚᱯᱛᱚᱢ ᱥᱚᱛᱚᱠ ᱢᱩᱫᱽᱨᱮ ᱚᱞ ᱟᱠᱟᱱᱟ᱾ 6 ᱠᱷᱚᱱ 7 ᱥᱚᱛᱚᱠ ᱢᱩᱫᱽᱨᱮ ᱱᱚᱣᱟ ᱫᱚ ᱚᱞ ᱟᱠᱟᱱᱟ᱾ ᱚᱱᱟ ᱯᱚᱨᱮ ᱦᱤᱡᱩᱜ ᱠᱟᱱᱟ ᱵᱤᱥᱱᱩ ᱯᱩᱨᱟᱱ, ᱛᱮᱥᱟᱨ ᱦᱟᱹᱴᱤᱧ ᱥᱮ ᱛᱮᱥᱟᱨ ᱡᱟᱦᱟᱸ ᱯᱩᱨᱟᱱ, ᱚᱱᱟ ᱫᱚ ᱦᱩᱭᱩᱜ ᱠᱟᱱᱟ ᱵᱤᱥᱱᱩ ᱯᱩᱨᱟᱱ᱾ ᱵᱤᱥᱱᱩ ᱯᱩᱨᱟᱱ ᱵᱳᱭᱥᱱᱚᱵ ᱥᱚᱢᱯᱨᱚᱫᱟᱭ ᱠᱚᱣᱟᱜ ᱱᱚᱣᱟ ᱢᱤᱫ ᱢᱩᱬᱩᱫ ᱯᱩᱛᱷᱤ ᱠᱟᱱᱟ᱾ ᱟᱨ ᱵᱤᱥᱱᱩ ᱡᱟᱦᱟᱸᱧ ᱞᱟᱹᱭ ᱠᱮᱫᱟ ᱡᱮ ᱩᱱᱤ ᱫᱚ ᱢᱤᱫ ᱢᱩᱬᱩᱫ ᱫᱮᱵᱚᱛᱟ ᱠᱟᱱᱟᱭ ᱦᱤᱱᱫᱩ ᱫᱷᱚᱨᱚᱢ ᱨᱮᱱ, ᱦᱤᱱᱫᱩ ᱥᱟᱥᱛᱨᱚ ᱞᱮᱠᱟᱛᱮ᱾ ᱛᱚ ᱩᱱᱤᱭᱟᱜ ᱠᱟᱹᱦᱱᱤ ᱠᱚᱜᱮ, ᱩᱱᱤ ᱵᱮᱲᱦᱟᱭ ᱛᱮ ᱟᱭᱢᱟ ᱜᱟᱱ ᱠᱟᱹᱦᱱᱤ ᱱᱚᱰᱮ ᱜᱟᱵᱟᱱ ᱟᱠᱟᱱᱟ, ᱚᱠᱟ ᱞᱮᱠᱟ ᱠᱟᱛᱮ ᱱᱚᱣᱟ ᱫᱷᱟᱹᱨᱛᱤ ᱨᱮ ᱡᱤᱵᱽᱼᱡᱤᱭᱟᱹᱞᱤ ᱠᱚ ᱡᱟᱱᱟᱢ ᱟᱠᱟᱱᱟ, ᱚᱠᱟ ᱞᱮᱠᱟ ᱠᱟᱛᱮ ᱩᱱᱠᱩ ᱠᱚ ᱢᱮᱱᱟᱜ ᱠᱚᱣᱟ, ᱟᱪᱟᱨ ᱵᱤᱪᱟᱹᱨ ᱮᱢᱟᱱ ᱠᱚ ᱟᱭᱢᱟ ᱞᱮᱠᱟᱱᱟᱜ ᱠᱟᱹᱦᱱᱤ ᱜᱮ ᱱᱚᱰᱮ ᱢᱮᱱᱟᱜ ᱟᱠᱟᱫᱟ᱾ ᱚᱱᱟ ᱯᱚᱨᱮ ᱯᱩᱱᱟᱜ ᱦᱟᱹᱴᱤᱧ ᱦᱩᱭᱩᱜ ᱠᱟᱱᱟ ᱵᱟᱭᱩ ᱯᱩᱨᱟᱱ᱾ ᱱᱚᱣᱟ ᱯᱩᱱᱟᱜ ᱦᱟᱹᱴᱤᱧ ᱨᱮᱫᱚ ᱵᱟᱭᱩ ᱯᱩᱨᱟᱱ, ᱱᱚᱣᱟ ᱫᱚ ᱟᱵᱟᱨ ᱥᱤᱵ ᱯᱩᱨᱟᱱ ᱥᱮ ᱥᱚᱭᱵᱚ ᱯᱩᱨᱟᱱ ᱦᱚᱸᱠᱚ ᱢᱮᱱᱟ᱾ ᱟᱨ ᱥᱟᱛᱟᱢ ᱞᱮᱠᱟᱛᱮ ᱱᱚᱣᱟ ᱫᱚ ᱥᱚᱭᱵᱚ ᱯᱟᱥᱩᱯᱚᱛ ᱥᱚᱢᱯᱨᱚᱫᱟᱭ ᱠᱚᱣᱟᱜ ᱚᱞ ᱥᱮ ᱩᱱᱠᱩᱣᱟᱜ ᱠᱟᱛᱷᱟ ᱜᱮ ᱱᱚᱰᱮ ᱚᱞ ᱟᱠᱟᱱᱟ᱾ ᱱᱚᱣᱟ ᱨᱮᱭᱟᱜ ᱯᱩᱱᱭᱟ ᱦᱟᱹᱴᱤᱧ, ᱯᱨᱚᱠᱨᱤᱭᱟ ᱯᱟᱫ, ᱚᱱᱩᱥᱚᱝᱜᱚ ᱯᱟᱫ, ᱩᱯᱚᱫᱜᱷᱟᱛ ᱯᱟᱫ ᱟᱨ ᱩᱯᱚᱥᱚᱝᱦᱟᱨ ᱯᱟᱫ, ᱱᱚᱝᱠᱟ ᱞᱮᱠᱟ ᱯᱩᱱ ᱦᱟᱹᱴᱤᱧ ᱛᱮ ᱱᱚᱣᱟ ᱵᱟᱭᱩ ᱯᱩᱨᱟᱱ ᱫᱚ ᱚᱞ ᱟᱠᱟᱱᱟ᱾ ᱢᱚᱦᱟᱵᱷᱟᱨᱚᱛ ᱨᱮᱭᱟᱜ ᱠᱟᱹᱦᱱᱤ ᱥᱟᱞᱟᱜ ᱦᱚᱸ ᱱᱚᱣᱟ ᱨᱮᱭᱟᱜ ᱠᱟᱹᱦᱱᱤ ᱨᱮᱭᱟᱜ ᱠᱤᱪᱷᱩ ᱜᱟᱱ ᱢᱤᱞ ᱫᱚ ᱢᱮᱱᱟᱜ ᱟᱠᱟᱫ ᱜᱮᱭᱟ᱾ ᱚᱱᱟ ᱥᱟᱶᱛᱮ ᱱᱚᱰᱮ ᱟᱭᱢᱟ ᱜᱟᱱ ᱠᱟᱹᱦᱱᱤ ᱠᱚ, ᱚᱥᱥᱚᱢᱮᱫᱷ ᱡᱚᱜᱽᱜᱚ, ᱡᱚᱱᱚᱠᱟᱜ ᱚᱥᱥᱚᱢᱮᱫᱷ ᱡᱚᱜᱽᱜᱚ, ᱯᱩᱨᱚᱨᱵᱟ ᱩᱨᱵᱚᱥᱤᱭᱟᱜ ᱠᱟᱹᱦᱱᱤ, ᱫᱚᱠᱠᱷᱚ ᱡᱚᱜᱽᱜᱚ, ᱫᱮᱵᱟᱥᱩᱨ ᱥᱚᱝᱜᱨᱟᱢ ᱮᱢᱟᱱ ᱠᱚ ᱱᱚᱰᱮ ᱢᱮᱱᱟᱜ ᱟᱠᱟᱫᱟ᱾ ᱟᱭ ᱩᱢᱟᱹᱱ ᱦᱩᱭᱩᱜᱼᱟ ᱱᱚᱣᱟ ᱫᱚ ᱯᱚᱧᱪᱚᱢ ᱥᱚᱛᱚᱠ ᱨᱮ, ᱯᱚᱧᱪᱚᱢ ᱥᱚᱛᱚᱠ ᱠᱷᱚᱱᱟᱜ ᱢᱟᱲᱟᱝ ᱨᱮᱜᱮ ᱱᱚᱣᱟ ᱫᱚ ᱚᱞ ᱟᱠᱟᱱᱟ᱾ ᱮᱨᱯᱚᱨᱮ ᱢᱚᱬᱮᱭᱟᱜ ᱦᱟᱹᱴᱤᱧ, ᱱᱚᱣᱟ ᱫᱚ ᱦᱩᱭᱩᱜ ᱠᱟᱱᱟ ᱵᱷᱟᱜᱽᱵᱚᱛ ᱯᱩᱨᱟᱱ᱾ ᱱᱚᱣᱟ ᱵᱷᱟᱜᱽᱵᱚᱛ ᱯᱩᱨᱟᱱ ᱨᱮᱫᱚ ᱱᱚᱣᱟ ᱫᱚ ᱡᱷᱚᱛᱚ ᱠᱷᱚᱱᱟᱜ ᱥᱚᱨᱮᱥ ᱚᱞ ᱠᱟᱱᱟ᱾ ᱯᱩᱨᱟᱱ ᱠᱚ ᱡᱟᱦᱟᱸ ᱛᱤᱱᱟᱹᱜ ᱯᱩᱨᱟᱱ ᱢᱮᱱᱟᱜᱼᱟ, 18 ᱜᱚᱴᱮᱱ, ᱚᱱᱟ ᱢᱩᱫᱽᱨᱮ ᱱᱚᱣᱟ ᱢᱤᱫ ᱥᱚᱨᱮᱥ ᱚᱞ ᱠᱟᱱᱟ᱾ ᱟᱨ ᱱᱚᱣᱟ ᱨᱮ ᱟᱹᱰᱤ ᱱᱟᱯᱟᱭ ᱛᱮ ᱠᱨᱤᱥᱱᱚ ᱥᱮ ᱵᱨᱤᱱᱫᱟᱵᱚᱱ ᱨᱮᱱᱟᱜ ᱠᱟᱹᱦᱱᱤ ᱮᱢᱟᱱ ᱠᱚ ᱱᱚᱰᱮ ᱚᱞ ᱟᱠᱟᱱᱟ᱾ ᱡᱩᱫᱷᱤᱥᱴᱤᱨ ᱴᱟᱜ ᱨᱟᱡᱽᱡᱚ ᱞᱟᱵᱷ ᱠᱷᱚᱱ ᱯᱚᱨᱤᱠᱠᱷᱤᱛᱟᱜ ᱥᱟᱯ ᱯᱨᱟᱯᱛᱤ ᱟᱨ ᱥᱩᱠᱫᱮᱵᱟᱜ ᱟᱜᱚᱢᱚᱱ ᱦᱟᱹᱵᱤᱡ ᱱᱚᱣᱟ ᱨᱮᱱᱟᱜ ᱵᱚᱨᱱᱚᱱ ᱠᱟᱛᱷᱟ ᱫᱚ ᱢᱮᱱᱟᱜ ᱟᱠᱟᱫᱟ᱾ ᱡᱩᱫᱷᱤᱥᱴᱤᱨ ᱛᱤᱥ ᱨᱟᱡᱽᱡᱚᱭ ᱞᱟᱵᱷ ᱠᱮᱫᱟ? ᱢᱮᱱᱢᱮ ᱢᱚᱦᱟᱵᱷᱟᱨᱚᱛ ᱨᱮᱱᱟᱜ ᱠᱟᱹᱦᱱᱤ ᱵᱮᱲᱦᱟᱭ ᱛᱮ ᱱᱚᱰᱮ ᱚᱞ ᱟᱠᱟᱱᱟ᱾ ᱢᱚᱦᱟᱵᱷᱟᱨᱚᱛ ᱨᱮᱭᱟᱜ ᱠᱟᱹᱦᱱᱤ ᱨᱮᱵᱚᱱ ᱧᱮᱞ ᱟᱠᱟᱫᱟ ᱥᱮᱵᱚᱱ ᱧᱮᱞᱟ ᱡᱮ ᱚᱸᱰᱮ ᱡᱩᱫᱷᱤᱥᱴᱤᱨ ᱡᱚᱠᱷᱚᱱ ᱢᱩᱪᱟᱹᱫ ᱮᱱᱟ, ᱞᱟᱹᱲᱦᱟᱹᱭ ᱢᱩᱪᱟᱹᱫ ᱮᱱᱟ, ᱚᱱᱟ ᱯᱚᱨᱮ ᱟᱡ ᱢᱤᱫᱴᱮᱱ ᱨᱟᱡᱽᱡᱚᱭ ᱧᱟᱢ ᱠᱮᱫᱟ, ᱫᱤᱥᱚᱢᱮ ᱧᱟᱢ ᱠᱮᱫᱟ, ᱫᱤᱥᱚᱢ ᱨᱮᱱ ᱨᱟᱡᱟᱭ ᱦᱩᱭ ᱮᱱᱟ᱾ ᱚᱱᱟ ᱯᱚᱨᱮ ᱚᱸᱰᱮ ᱠᱷᱚᱱᱟᱜ ᱯᱚᱨᱤᱠᱠᱷᱤᱛ, ᱢᱮᱱᱢᱮ ᱡᱟᱦᱟᱸ ᱛᱤᱥ ᱦᱟᱹᱵᱤᱡ ᱡᱩᱫᱷᱤᱥᱴᱤᱨᱟᱜ ᱨᱟᱡᱚᱛᱛᱚ ᱠᱟᱞ ᱢᱩᱪᱟᱹᱫᱚᱜ ᱠᱟᱱᱟ ᱞᱟᱹᱭ ᱜᱟᱱᱚᱜᱼᱟ, ᱚᱸᱰᱮ ᱦᱟᱹᱵᱤᱡ ᱨᱮᱱᱟᱜ ᱠᱟᱛᱷᱟ ᱜᱮ ᱱᱚᱰᱮ ᱢᱩᱲᱩᱫ ᱞᱮᱠᱟᱛᱮ ᱢᱮᱱᱟᱜ ᱟᱠᱟᱫᱟ᱾ ᱟᱨ ᱱᱚᱣᱟ ᱫᱚᱠᱚ ᱧᱩᱛᱩᱢ ᱠᱟᱣᱫᱟ ᱵᱷᱟᱜᱚᱵᱚᱛ ᱯᱩᱨᱟᱱ᱾ ᱟᱵᱟᱨ ᱱᱚᱣᱟ ᱥᱟᱞᱟᱜ ᱢᱤᱫᱴᱮᱱ ᱡᱚᱯᱲᱟᱣ ᱟᱱᱟᱜ ᱥᱮ ᱥᱟᱹᱜᱟᱹᱭ ᱟᱱᱟᱜ ᱯᱩᱛᱷᱤ ᱦᱩᱭᱩᱜ ᱠᱟᱱᱟ ᱵᱷᱟᱜᱚᱵᱚᱛ ᱜᱤᱛᱟ᱾ ᱱᱚᱣᱟ ᱵᱷᱟᱜᱚᱵᱚᱛ ᱜᱤᱛᱟ ᱫᱚ ᱦᱩᱭᱩᱜ ᱠᱟᱱᱟ ᱱᱚᱣᱟ ᱞᱟᱹᱲᱦᱟᱹᱭ ᱚᱠᱛᱚ ᱡᱚᱠᱷᱚᱱ ᱡᱩᱫᱷᱤᱥᱴᱤᱨ ᱥᱮ ᱚᱨᱡᱩᱱ, ᱱᱩᱠᱩ ᱡᱚᱠᱷᱚᱱ, ᱢᱩᱞᱚᱛᱚ ᱚᱨᱡᱩᱱ ᱡᱚᱠᱷᱚᱱ ᱞᱟᱹᱲᱦᱟᱹᱭ ᱵᱟᱭ ᱨᱮᱵᱮᱱ ᱠᱟᱱᱟ, ᱢᱮᱱᱮᱫᱟᱭ ᱱᱩᱠᱩ ᱡᱟᱦᱟᱸ ᱛᱤᱱᱟᱹᱜ ᱞᱟᱹᱲᱦᱟᱹᱭ ᱴᱟᱺᱰᱤ ᱨᱮ ᱛᱮᱦᱮᱧ ᱠᱚ ᱦᱮᱡ ᱟᱠᱟᱱᱟ, ᱱᱩᱠᱩ ᱫᱚ ᱡᱚᱛᱚ ᱱᱤᱡᱮᱨᱮᱱ ᱵᱚᱭᱦᱟ ᱠᱟᱱᱟ ᱠᱚ, ᱱᱤᱡᱮᱨᱮᱱ ᱦᱚᱲ ᱠᱟᱱᱟ ᱠᱚ, ᱟᱛᱛᱤᱭᱚ ᱥᱚᱡᱚᱱ ᱠᱟᱱᱟ ᱠᱚ, ᱯᱮᱲᱟ ᱯᱟᱹᱲᱦᱟᱹ ᱠᱟᱱᱟ ᱠᱚ, ᱱᱩᱠᱩ ᱥᱟᱞᱟᱜ ᱫᱚᱧ ᱞᱟᱹᱲᱦᱟᱹᱭᱟ ᱪᱤᱠᱟᱹᱛᱮ? ᱩᱱᱨᱮ ᱚᱨᱡᱩᱱ ᱱᱚᱣᱟ ᱡᱮᱜᱮᱛ ᱨᱮᱱᱟᱜ ᱡᱟᱦᱟᱸ ᱵᱷᱮᱫ ᱵᱷᱚᱝ, ᱚᱱᱟ ᱟᱡᱟᱜ ᱢᱚᱪᱟᱨᱮ ᱩᱫᱩᱜ ᱟᱫᱮ ᱛᱟᱦᱮᱱᱟᱭ, ᱥᱮ ᱱᱚᱣᱟ ᱡᱮᱜᱮᱛ ᱨᱮᱱᱟᱜ ᱵᱷᱮᱫ ᱵᱷᱚᱝ ᱠᱟᱛᱷᱟ ᱡᱚᱛᱚᱭ ᱞᱟᱹᱭ ᱥᱚᱫᱚᱨᱟᱫᱮ ᱛᱟᱦᱮᱱᱟᱭ᱾ ᱚᱱᱟᱜᱮ ᱵᱷᱟᱜᱚᱵᱚᱛ ᱜᱤᱛᱟ ᱢᱮᱱᱛᱮ ᱵᱟᱲᱟᱭᱚᱜ ᱠᱟᱱᱟ, ᱚᱱᱟ ᱯᱩᱛᱷᱤ ᱜᱮ᱾ ᱛᱚ ᱚᱱᱟ ᱥᱟᱶᱛᱮ ᱱᱚᱣᱟ ᱨᱮᱱᱟᱜ ᱟᱹᱰᱤᱜᱟᱱ ᱥᱟᱹᱜᱟᱹᱭ ᱢᱮᱱᱟᱜ ᱟᱠᱟᱫᱟ᱾ ᱟᱨ ᱥᱟᱛᱟᱢ ᱞᱮᱠᱟ ᱛᱮᱦᱚᱸ ᱱᱚᱣᱟ ᱨᱮ ᱨᱟᱢᱟᱜ ᱠᱟᱛᱷᱟ, ᱠᱨᱤᱥᱱᱚᱣᱟᱜ ᱠᱟᱛᱷᱟ, ᱥᱮ ᱯᱚᱨᱥᱩᱨᱟᱢ, ᱦᱚᱨᱤᱥᱪᱚᱱᱫᱨᱚ, ᱮᱢᱟᱱ ᱮᱢᱟᱱ ᱟᱭᱢᱟ ᱞᱮᱠᱟᱱᱟᱜ ᱠᱟᱹᱦᱱᱤ ᱠᱚ ᱢᱮᱱᱟᱜ ᱟᱠᱟᱫᱟ᱾ ᱥᱚᱠᱩᱱᱛᱚᱞᱟᱣᱟᱜ ᱠᱟᱹᱦᱱᱤ, ᱥᱮ ᱡᱚᱫᱩ ᱵᱚᱝᱥᱚ, ᱠᱨᱤᱥᱱᱚ ᱵᱚᱝᱥᱚ, ᱱᱩᱠᱩ ᱠᱚᱣᱟᱜ ᱡᱟᱦᱟᱸ ᱡᱚᱫᱩ ᱵᱚᱝᱥᱚ, ᱠᱨᱤᱥᱱᱚᱣᱟᱜ ᱡᱟᱦᱟᱸ ᱵᱚᱝᱥᱚ, ᱚᱱᱟ ᱨᱮᱱᱟᱜ ᱠᱟᱛᱷᱟ ᱠᱚ ᱟᱭᱢᱟ ᱜᱟᱱ ᱱᱚᱰᱮ ᱢᱮᱱᱟᱜ ᱟᱠᱟᱫᱟ᱾ ᱟᱭᱩᱢᱟᱹᱱ ᱦᱩᱭᱩᱜᱼᱟ ᱱᱚᱣᱟ ᱨᱮᱱᱟᱜ ᱡᱟᱦᱟᱸ ᱢᱩᱞ ᱡᱟᱦᱟᱸ ᱦᱟᱹᱴᱤᱧ ᱠᱟᱱᱟ, ᱢᱩᱞ ᱡᱟᱦᱟᱸ ᱦᱤᱸᱥ ᱠᱟᱱᱟ, ᱚᱱᱟ ᱫᱚ ᱟᱭᱩᱢᱟᱹᱱ 6 ᱠᱷᱚᱱ 7, 6 ᱥᱮ 7 ᱥᱚᱛᱚᱠ ᱨᱮ ᱚᱞ ᱟᱠᱟᱱᱟ᱾ ᱛᱟᱭᱚᱢ ᱫᱟᱨᱟᱢ ᱱᱚᱣᱟ ᱨᱮ ᱟᱭᱢᱟ ᱜᱟᱱ ᱥᱚᱝᱡᱳᱡᱚᱱ ᱵᱤᱭᱳᱡᱚᱱ ᱮᱢᱟᱱ ᱠᱚ ᱦᱩᱭ ᱟᱠᱟᱱᱟ, ᱠᱟᱹᱢᱤ ᱥᱮᱞᱮᱫ ᱵᱷᱮᱡᱮᱫ ᱠᱚ ᱦᱩᱭ ᱟᱠᱟᱱᱟ᱾ ᱚᱱᱟ ᱯᱚᱨᱮ ᱦᱤᱡᱩᱜ ᱠᱟᱱᱟ ᱛᱩᱨᱩᱭ ᱦᱟᱹᱴᱤᱧ, ᱛᱩᱨᱩᱭ ᱮᱞ ᱨᱮ ᱡᱟᱦᱟᱸ ᱯᱩᱨᱟᱱ, ᱚᱱᱟ ᱫᱚ ᱦᱩᱭᱩᱜ ᱠᱟᱱᱟ ᱱᱟᱨᱚᱫᱤᱭᱚ ᱯᱩᱨᱟᱱ᱾ ᱱᱚᱣᱟ ᱨᱮᱭᱟᱜ ᱫᱚ ᱵᱟᱨᱭᱟ ᱦᱟᱹᱴᱤᱧ ᱢᱮᱱᱟᱜ ᱟᱠᱟᱫᱟ᱾ ᱯᱳᱭᱞᱳ ᱫᱚ ᱢᱩᱞ ᱱᱟᱨᱚᱫᱤᱭᱚ ᱯᱩᱨᱟᱱ ᱟᱨ ᱫᱚᱥᱟᱨ ᱫᱚ ᱚᱱᱟ ᱨᱮᱱᱟᱜ ᱛᱚᱸᱜᱮ ᱦᱤᱸᱥ᱾ ᱛᱚ ᱱᱚᱣᱟ ᱯᱩᱨᱟᱱ ᱦᱚᱸ ᱱᱟᱨᱚᱫᱟᱜ ᱠᱟᱹᱦᱱᱤ ᱵᱮᱲᱦᱟᱭ ᱛᱮ, ᱱᱟᱨᱚᱫᱟᱜ ᱠᱟᱛᱷᱟ ᱵᱮᱲᱦᱟᱭ ᱛᱮ ᱱᱚᱣᱟ ᱚᱞ ᱟᱠᱟᱱᱟ, ᱱᱟᱨᱚᱫᱤᱭᱚ ᱯᱩᱨᱟᱱ᱾ ᱚᱱᱟ ᱯᱚᱨᱮ ᱮᱭᱟᱭ ᱦᱟᱹᱴᱤᱧ ᱦᱤᱡᱩᱜ ᱠᱟᱱᱟ ᱢᱟᱨᱠᱮᱱᱰᱮᱭᱚ ᱯᱩᱨᱟᱱ᱾ ᱱᱚᱣᱟ ᱨᱮᱱ ᱡᱟᱦᱟᱸᱭ ᱢᱩᱞ ᱚᱱᱚᱞᱤᱭᱟᱹ ᱠᱟᱱᱟᱭ, ᱩᱱᱤ ᱫᱚ ᱦᱩᱭᱩᱜ ᱠᱟᱱᱟᱭ ᱢᱟᱨᱠᱚᱱᱰᱮᱭᱚ ᱢᱩᱱᱤ᱾ ᱵᱟᱝᱢᱟ ᱩᱱᱤᱜᱮ ᱱᱚᱣᱟ ᱨᱮᱭᱟᱜ ᱠᱟᱹᱦᱱᱤ ᱠᱚᱫᱚᱭ ᱞᱟᱹᱭ ᱠᱟᱫᱟ᱾ ᱛᱚ ᱚᱱᱟ ᱞᱮᱠᱟ ᱛᱮᱜᱮ ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱨᱠᱚᱱᱰᱮᱭᱚ ᱯᱩᱨᱟᱱ᱾ ᱟᱨ ᱱᱚᱣᱟ ᱯᱩᱨᱟᱱ ᱨᱮ ᱟᱭᱢᱟ ᱞᱮᱠᱟᱱᱟᱜ ᱠᱟᱹᱦᱱᱤ ᱠᱚ ᱢᱮᱱᱟᱜ ᱟᱠᱟᱫᱟ᱾ ᱚᱱᱟ ᱢᱩᱫᱽᱨᱮ ᱫᱨᱳᱯᱚᱫᱤ ᱨᱮᱱ ᱢᱚᱬᱮ ᱜᱚᱴᱮᱱ ᱡᱟᱶᱟᱭ ᱫᱚ ᱪᱮᱫᱟᱜ? ᱢᱚᱦᱟᱵᱷᱟᱨᱚᱛ ᱨᱮᱱᱟᱜ ᱞᱟᱹᱲᱦᱟᱹᱭ ᱨᱮ ᱫᱨᱳᱯᱚᱫᱤ ᱨᱮᱱ ᱢᱚᱬᱮ ᱜᱚᱴᱮᱱ ᱜᱤᱫᱽᱨᱟᱹ ᱪᱮᱫᱟᱜ ᱠᱚ ᱜᱚᱡ ᱦᱚᱪᱚᱭᱮᱱᱟ? ᱱᱚᱣᱟ ᱠᱚᱨᱮᱱᱟᱜ ᱡᱚᱛᱷᱟᱛ ᱵᱤᱪᱷᱱᱟᱹᱣ ᱱᱚᱰᱮ ᱡᱩᱫᱤᱭᱳ ᱵᱟᱹᱱᱩᱜ ᱟᱠᱟᱫᱟ, ᱮᱱ ᱨᱮᱦᱚᱸ ᱱᱚᱣᱟ ᱯᱩᱨᱟᱱ ᱨᱮ ᱢᱚᱦᱟᱵᱷᱟᱨᱚᱛ ᱨᱮᱱᱟᱜ ᱟᱭᱢᱟ ᱜᱟᱱ ᱜᱷᱚᱴᱚᱱᱟ ᱠᱚ ᱱᱚᱰᱮ ᱢᱮᱱᱟᱜ ᱟᱠᱟᱫᱟ, ᱥᱮ ᱜᱷᱚᱴᱚᱱᱟ ᱠᱚᱨᱮᱱᱟᱜ ᱵᱤᱪᱷᱱᱟᱹᱣ ᱦᱚᱸ ᱱᱚᱰᱮ ᱢᱮᱱᱟᱜ ᱟᱠᱟᱫᱟ᱾ ᱚᱱᱟ ᱠᱚ ᱟᱨ ᱱᱚᱣᱟ ᱦᱟᱹᱴᱤᱧ ᱨᱮᱱᱟᱜ ᱡᱟᱦᱟᱸ ᱚᱞ, ᱚᱱᱟ ᱫᱚ ᱠᱷᱨᱤᱥᱴᱤᱭᱚ ᱪᱚᱛᱩᱨᱛᱷᱚ ᱥᱚᱛᱚᱠ ᱢᱟᱲᱟᱝ ᱨᱮᱜᱮ ᱚᱞ ᱟᱠᱟᱱᱟ ᱢᱮᱱᱛᱮ ᱢᱚᱱᱮᱭᱟᱠᱚ᱾ ᱚᱱᱟ ᱯᱚᱨᱮ ᱤᱨᱟᱹᱞ ᱞᱮᱠᱷᱟ ᱨᱮ ᱦᱤᱡᱩᱜ ᱠᱟᱱᱟ ᱚᱜᱽᱱᱤ ᱥᱮ ᱟᱜᱽᱱᱮᱭᱚ ᱯᱩᱨᱟᱱ᱾ ᱱᱚᱣᱟ ᱫᱚ ᱯᱩᱨᱟᱱ ᱠᱚ ᱢᱩᱫᱽᱨᱮ ᱡᱷᱚᱛᱚ ᱠᱷᱚᱱᱟᱜ ᱢᱟᱨᱮ ᱯᱩᱨᱟᱱ ᱠᱟᱱᱟ ᱢᱮᱱᱛᱮ ᱢᱚᱱᱮ ᱦᱩᱭᱩᱜᱼᱟ᱾ ᱟᱨ ᱱᱚᱣᱟ ᱨᱮᱫᱚ 16,000 ᱥᱞᱳᱠ ᱛᱮ ᱱᱚᱣᱟ ᱫᱚ ᱚᱞ ᱟᱠᱟᱱᱟ᱾ ᱱᱚᱣᱟ ᱨᱮᱱᱟᱜ ᱥᱟᱛᱟᱢ ᱞᱮᱠᱟᱛᱮ ᱯᱳᱨᱟᱱᱤᱠ ᱠᱟᱹᱦᱱᱤ, ᱟᱭᱢᱟ ᱜᱟᱱ ᱵᱤᱫᱽᱫᱟᱹ ᱨᱮᱱᱟᱜ ᱠᱟᱛᱷᱟ ᱟᱨ ᱥᱟᱥᱛᱨᱚ ᱨᱮᱱᱟᱜ ᱠᱟᱛᱷᱟ, ᱨᱟᱢᱟᱭᱚᱱ, ᱢᱚᱦᱟᱵᱷᱟᱨᱚᱛ, ᱦᱚᱨᱤᱵᱚᱝᱥᱚ, ᱵᱤᱥᱱᱩ ᱟᱜ ᱚᱵᱚᱛᱟᱨ, ᱨᱟᱢ ᱚᱵᱚᱛᱟᱨ, ᱠᱨᱤᱥᱱᱚ ᱚᱵᱚᱛᱟᱨ, ᱥᱮ ᱟᱨᱦᱚᱸ ᱱᱚᱝᱠᱟᱱᱟᱜ ᱟᱭᱢᱟ ᱜᱟᱱ ᱠᱟᱛᱷᱟ, ᱱᱚᱣᱟ ᱫᱷᱟᱹᱨᱛᱤ ᱥᱤᱨᱡᱚᱱ, ᱨᱟᱡᱽ ᱨᱟᱯᱟᱡᱽ ᱠᱚᱣᱟᱜ ᱵᱚᱝᱥᱚ ᱨᱮᱭᱟᱜ ᱠᱟᱛᱷᱟ, ᱯᱤᱝᱜᱚᱞᱟᱜ ᱪᱷᱚᱱᱫᱚ ᱥᱟᱥᱛᱨᱚ, ᱚᱞᱚᱝᱠᱟᱨ ᱥᱟᱥᱛᱨᱚ, ᱵᱷᱚᱜᱚᱵᱚᱫ ᱜᱤᱛᱟ, ᱮᱢᱟᱱ ᱮᱢᱟᱱ ᱥᱟᱛᱟᱢ ᱵᱟᱵᱚᱫ ᱛᱮᱦᱚᱸ ᱱᱚᱰᱮ ᱚᱞ ᱟᱠᱟᱱᱟ᱾ ᱚᱱᱟ ᱯᱚᱨᱮ ᱟᱨᱮ ᱞᱮᱠᱷᱟ ᱨᱮ ᱦᱤᱡᱩᱜ ᱠᱟᱱᱟ ᱵᱷᱚᱵᱤᱥᱥᱚ ᱯᱩᱨᱟᱱ᱾ ᱱᱚᱣᱟ ᱨᱮᱫᱚ ᱵᱷᱚᱵᱤᱥᱥᱚ ᱥᱮ ᱵᱷᱚᱵᱤᱥᱥᱚᱛ ᱪᱮᱫ ᱦᱩᱭ ᱫᱟᱲᱮᱭᱟᱜᱼᱟ, ᱚᱱᱟ ᱵᱟᱵᱚᱫ ᱛᱮ ᱟᱭᱢᱟ ᱜᱟᱱ ᱠᱟᱛᱷᱟ ᱞᱟᱹᱭ ᱠᱟᱱᱟ᱾ ᱱᱚᱣᱟ ᱨᱮ ᱢᱚᱬᱮ ᱜᱚᱴᱮᱱ ᱯᱚᱨᱵᱚ ᱥᱮ ᱦᱟᱹᱴᱤᱧ ᱢᱮᱱᱟᱜ ᱟᱠᱟᱫᱟ: ᱵᱨᱟᱦᱢᱚ, ᱵᱳᱭᱥᱱᱚᱵ, ᱥᱚৈᱵᱚ, ᱛᱨᱟᱥᱴᱨᱚ ᱥᱮ ᱥᱳᱣᱨᱚ ᱟᱨ ᱯᱨᱚᱛᱤᱥᱚᱨᱜᱚ᱾ ᱱᱚᱣᱟ ᱨᱮᱦᱚᱸ ᱵᱚᱨᱟᱦᱚ ᱢᱤᱦᱤᱨ, ᱥᱚᱝᱠᱚᱨᱟᱪᱟᱨᱭᱚ, ᱨᱟᱢᱟᱱᱩᱡᱽ, ᱱᱤᱥᱥᱟᱨ, ᱢᱟᱫᱷᱚᱵ, ᱡᱚᱭᱫᱮᱵ, ᱵᱤᱥᱱᱩᱥᱣᱟᱢᱤ, ᱵᱷᱚᱴᱴᱚᱡᱤ ᱫᱤᱠᱠᱷᱤᱛ, ᱟᱱᱚᱱᱫᱚᱜᱤᱨᱤ, ᱠᱨᱤᱥᱱᱚ ᱪᱳᱭᱛᱚᱱᱱᱚ, ᱱᱤᱛᱭᱟᱱᱚᱱᱫᱚ, ᱮᱢᱟᱱ ᱮᱢᱟᱱ ᱥᱟᱫᱷᱩ ᱥᱚᱱᱛᱚ ᱠᱚᱣᱟᱜ ᱠᱟᱹᱦᱱᱤ ᱱᱚᱰᱮ ᱥᱮᱞᱮᱫ ᱟᱠᱟᱱᱟ᱾ ᱚᱱᱟ ᱯᱚᱨᱮ ᱦᱤᱡᱩᱜ ᱠᱟᱱᱟ 10 ᱨᱮ ᱵᱨᱚᱦᱢᱚ ᱵᱳᱭᱵᱚᱨᱛ ᱯᱩᱨᱟᱱ᱾ ᱵᱨᱚᱦᱢᱚ ᱵᱳᱭᱵᱚᱨᱛ, ᱫᱚᱠᱠᱷᱤᱱ ᱵᱷᱟᱨᱚᱛ ᱨᱮ ᱵᱨᱚᱦᱢᱚ ᱵᱳᱭᱵᱚᱨᱛ ᱧᱩᱛᱩᱢ ᱛᱮ ᱱᱚᱣᱟ ᱫᱚ ᱟᱵᱟᱨ ᱠᱚ ᱧᱩᱢᱟ᱾ ᱱᱚᱣᱟ ᱫᱚ ᱢᱤᱫ ᱱᱚᱝᱠᱟᱱ ᱦᱤᱸᱥ ᱠᱟᱱᱟ ᱡᱟᱦᱟᱸ ᱫᱚ ᱱᱮᱛᱟᱨ ᱧᱚᱜ ᱚᱞ ᱟᱠᱟᱱᱟ, ᱫᱚᱢᱮ ᱫᱚ ᱵᱟᱝ ᱢᱟᱨᱮᱭᱟ᱾ ᱱᱚᱣᱟ ᱫᱚ ᱫᱚᱥᱚᱢ ᱠᱷᱚᱱ 11 ᱥᱚᱛᱚᱠ, ᱢᱮᱱᱢᱮ 10 ᱠᱷᱚᱱ 11 ᱥᱚᱛᱚᱠ ᱢᱩᱫᱽᱨᱮ ᱱᱚᱣᱟ ᱫᱚ ᱚᱞ ᱟᱠᱟᱱᱟ᱾ ᱟᱨ ᱱᱚᱣᱟ ᱯᱚᱪᱷᱤᱢ ᱵᱟᱝᱞᱟ ᱥᱮ ᱵᱟᱝᱞᱟᱫᱮᱥ ᱚᱱᱟ ᱚᱠᱛᱚ ᱨᱮ ᱡᱟᱦᱟᱸ ᱛᱟᱦᱮᱸ ᱠᱟᱱᱟ, ᱵᱟᱝᱞᱟ ᱨᱮᱱ ᱯᱚᱱᱰᱤᱛ ᱠᱚ ᱛᱟᱞᱟᱛᱮ ᱱᱚᱣᱟ ᱨᱮᱱᱟᱜ ᱟᱭᱢᱟ ᱜᱟᱱ ᱥᱮᱞᱮᱫ ᱵᱷᱮᱜᱮᱫ ᱦᱩᱭ ᱟᱠᱟᱱᱟ᱾ ᱵᱨᱚᱦᱢᱚ ᱵᱳᱭᱵᱚᱨᱛ ᱯᱩᱨᱟᱱ ᱨᱮᱱᱟᱜ ᱯᱩᱱᱭᱟ ᱠᱷᱚᱱᱰᱚ, ᱵᱨᱚᱦᱢᱟ, ᱯᱨᱚᱠᱨᱤᱛᱤ, ᱜᱚᱱᱮᱥ ᱟᱨ ᱠᱨᱤᱥᱱᱚ ᱡᱚᱱᱢᱚ᱾ ᱵᱨᱚᱦᱢᱚ ᱠᱷᱚᱱᱰᱚ ᱨᱮᱫᱚ ᱵᱨᱚᱦᱢᱟ ᱦᱚᱛᱮᱛᱮ ᱱᱚᱣᱟ ᱫᱷᱟᱹᱨᱛᱤ ᱚᱠᱟ ᱞᱮᱠᱟ ᱠᱟᱛᱮ ᱥᱮ ᱡᱮᱜᱮᱛ ᱚᱠᱟ ᱞᱮᱠᱟ ᱠᱟᱛᱮ ᱥᱤᱨᱡᱚᱱ ᱟᱠᱟᱱᱟ, ᱱᱚᱣᱟ ᱨᱮᱱᱟᱜ ᱠᱟᱛᱷᱟ, ᱚᱱᱟ ᱥᱟᱶᱛᱮ ᱚᱱᱟ ᱥᱟᱶ ᱡᱚᱯᱲᱟᱣ ᱟᱱᱟᱜ ᱠᱟᱹᱦᱱᱤ ᱥᱮ ᱩᱯᱚᱠᱟᱹᱦᱱᱤ ᱠᱚ ᱢᱮᱱᱟᱜ ᱟᱠᱟᱫᱟ᱾ ᱯᱨᱚᱠᱨᱤᱛᱤ ᱠᱷᱚᱱᱰᱚ ᱨᱮᱫᱚ ᱯᱨᱚᱠᱨᱤᱛᱤ ᱥᱮ ᱥᱤᱨᱡᱚᱱᱤᱭᱟᱹᱣᱟᱜ ᱠᱟᱹᱢᱤ ᱫᱟᱲᱮᱛᱮ ᱱᱚᱣᱟ ᱵᱤᱥᱥᱚ ᱵᱨᱚᱦᱢᱟᱱᱰᱚ ᱚᱠᱟ ᱞᱮᱠᱟ ᱠᱟᱛᱮ ᱯᱮᱨᱮᱡ ᱯᱩᱨᱚᱱ ᱟᱠᱟᱱᱟ, ᱱᱚᱣᱟ ᱨᱮᱱᱟᱜ ᱟᱹᱨᱩ ᱯᱷᱮᱨᱟᱣ ᱦᱩᱭ ᱟᱠᱟᱱᱟ᱾ ᱠᱨᱤᱥᱱᱚᱣᱟᱜ ᱢᱟᱦᱟᱛᱛᱟ ᱠᱷᱚᱱ ᱮᱦᱚᱵ ᱠᱟᱛᱮ ᱫᱩᱨᱜᱟ, ᱞᱚᱠᱠᱷᱤ, ᱥᱚᱨᱚᱥᱚᱛᱤ, ᱥᱟᱵᱤᱛᱨᱤ ᱮᱢᱟᱱ ᱠᱚ ᱵᱟᱵᱚᱫ ᱛᱮᱦᱚᱸ ᱟᱭᱢᱟ ᱜᱟᱱ ᱠᱟᱛᱷᱟ ᱚᱞ ᱟᱠᱟᱱᱟ᱾ ᱜᱚᱱᱮᱥ ᱠᱷᱚᱱᱰᱚ ᱨᱮᱫᱚ ᱜᱚᱱᱮᱥᱟᱜ ᱢᱚᱦᱤᱢᱟ ᱟᱨ ᱩᱱᱤ ᱥᱟᱞᱟᱜ ᱡᱚᱯᱲᱟᱣ ᱟᱱᱟᱜ ᱟᱭᱢᱟ ᱜᱟᱱ ᱠᱟᱹᱦᱱᱤ ᱠᱚ ᱚᱞ ᱟᱠᱟᱱᱟ᱾ ᱟᱨ ᱱᱚᱰᱮ ᱫᱚ ᱜᱚᱱᱮᱥ ᱫᱚ ᱠᱨᱤᱥᱱᱚ ᱨᱮᱱ ᱚᱵᱚᱛᱟᱨ ᱞᱮᱠᱟ ᱛᱮᱜᱮᱭ ᱞᱮᱠᱷᱟᱣ ᱟᱠᱟᱱᱟ᱾ ᱠᱨᱤᱥᱱᱚ ᱡᱚᱱᱢᱚ ᱠᱷᱚᱱᱰᱚ ᱨᱮᱫᱚ ᱠᱨᱤᱥᱱᱚᱣᱟᱜ ᱡᱚᱱᱢᱚ, ᱵᱨᱤᱱᱫᱟᱵᱚᱱ, ᱢᱚᱛᱷᱩᱨᱟ ᱨᱮᱱᱟᱜ ᱜᱷᱚᱴᱚᱱᱟ ᱠᱚ, ᱚᱱᱟ ᱥᱟᱶᱛᱮ ᱞᱟᱹᱲᱦᱟᱹᱭ ᱨᱮᱱᱟᱜ ᱠᱟᱹᱦᱱᱤ ᱠᱚᱦᱚᱸ ᱱᱚᱰᱮ ᱢᱮᱱᱟᱜ ᱟᱠᱟᱫᱟ᱾ ᱚᱱᱟ ᱥᱟᱶᱛᱮ ᱠᱨᱤᱥᱱᱚ ᱟᱨ ᱨᱟᱫᱷᱟᱣᱟᱜ ᱡᱟᱦᱟᱸ ᱠᱟᱹᱦᱱᱤ, ᱚᱱᱟ ᱵᱟᱵᱚᱫ ᱛᱮᱦᱚᱸ ᱟᱭᱢᱟ ᱜᱟᱱ ᱠᱟᱛᱷᱟ ᱢᱮᱱᱟᱜ ᱟᱠᱟᱫᱟ᱾ ᱛᱚ, ᱱᱚᱝᱠᱟ ᱞᱮᱠᱟ ᱠᱟᱛᱮ ᱱᱚᱣᱟ ᱵᱨᱚᱦᱢᱚ ᱵᱳᱭᱵᱚᱨᱛ ᱯᱩᱨᱟᱱ ᱨᱮᱭᱟᱜ ᱡᱟᱦᱟᱸ ᱠᱟᱹᱦᱱᱤ, ᱚᱱᱟ ᱦᱚᱸ ᱟᱹᱰᱤ ᱢᱟᱨᱟᱝ, ᱟᱹᱰᱤ ᱢᱟᱨᱟᱝ ᱵᱮᱲᱦᱟᱭ ᱛᱮ ᱚᱞ ᱟᱠᱟᱱᱟ᱾ 11 ᱨᱮ ᱦᱤᱡᱩᱜ ᱠᱟᱱᱟ ᱞᱤᱝᱜᱚ ᱯᱩᱨᱟᱱ᱾ ᱱᱚᱣᱟ ᱞᱤᱝᱜᱚ ᱯᱩᱨᱟᱱ ᱨᱮ ᱢᱳᱴ 55ᱴᱤ ᱚᱫᱽᱫᱷᱟᱭ ᱢᱮᱱᱟᱜᱼᱟ ᱟᱨ 11,000 ᱥᱞᱳᱠ ᱛᱮ ᱚᱞ ᱟᱠᱟᱱᱟ᱾ ᱱᱚᱣᱟ ᱨᱮᱭᱟᱜ ᱥᱟᱛᱟᱢ ᱦᱚᱸ ᱮᱴᱟᱜ ᱯᱩᱨᱟᱱ ᱞᱮᱠᱟᱜᱮ ᱢᱤᱫ ᱧᱚᱜ ᱜᱮᱭᱟ, ᱡᱮᱞᱮᱠᱟ ᱱᱚᱣᱟ ᱫᱷᱟᱹᱨᱛᱤ ᱥᱤᱨᱡᱚᱱ, ᱵᱨᱚᱦᱢᱟᱱᱰᱚ ᱩᱛᱯᱚᱛᱛᱤ, ᱡᱩᱜᱽ ᱨᱮᱭᱟᱜ ᱟᱹᱨᱩ ᱯᱷᱮᱨᱟᱣ, ᱵᱨᱚᱦᱢᱟ ᱵᱤᱥᱱᱩᱣᱟᱜ ᱵᱤᱵᱟᱹᱫ, ᱢᱚᱦᱟᱫᱮᱵᱟᱜ ᱟᱵᱤᱨᱵᱷᱟᱵ, ᱱᱚᱝᱠᱟ ᱞᱮᱠᱟᱱᱟᱜ ᱵᱚᱸᱜᱟ ᱵᱩᱨᱩ ᱠᱚᱣᱟᱜ ᱥᱮ ᱫᱮᱵᱚᱛᱟ ᱠᱚᱣᱟᱜ ᱟᱭᱢᱟ ᱜᱟᱱ ᱠᱟᱛᱷᱟ, ᱥᱩᱨᱡᱚ ᱵᱚᱝᱥᱚ, ᱪᱚᱱᱫᱨᱚ ᱵᱚᱝᱥᱚ, ᱠᱨᱤᱥᱱᱚ ᱮᱢᱟᱱ ᱠᱚ ᱟᱭᱢᱟ ᱜᱟᱱ ᱠᱟᱛᱷᱟ ᱚᱞ ᱟᱠᱟᱱᱟ᱾ ᱟᱨ ᱱᱚᱣᱟ ᱫᱚ ᱟᱭᱩᱢᱟᱹᱱ ᱦᱩᱭᱩᱜᱼᱟ ᱡᱮ ᱱᱚᱣᱟ ᱫᱚ ᱚᱥᱴᱚᱢ ᱥᱚᱛᱚᱠ ᱠᱷᱚᱱᱟᱜ ᱢᱟᱲᱟᱝ ᱨᱮᱜᱮ ᱱᱚᱣᱟ ᱫᱚ ᱚᱞ ᱟᱠᱟᱱᱟ᱾ 12 ᱦᱤᱸᱥ ᱨᱮ, 12 ᱞᱮᱠᱷᱟ ᱨᱮ ᱦᱤᱡᱩᱜ ᱠᱟᱱᱟ ᱵᱚᱨᱟᱦᱚ ᱯᱩᱨᱟᱱ᱾ ᱵᱚᱨᱟᱦᱚ ᱦᱤᱱᱫᱩ ᱫᱷᱚᱨᱚᱢ ᱨᱮᱭᱟᱜ ᱯᱟᱹᱛᱭᱟᱹᱣ ᱞᱮᱠᱟᱛᱮ ᱱᱩᱭ ᱵᱤᱥᱱᱩᱣᱟᱜ ᱢᱤᱫᱴᱮᱱ ᱚᱵᱚᱛᱟᱨ ᱦᱩᱭᱩᱜ ᱠᱟᱱᱟ ᱵᱚᱨᱟᱦᱚ ᱚᱵᱚᱛᱟᱨ᱾ ᱵᱚᱨᱟᱦᱚ ᱢᱮᱱᱛᱮ ᱫᱚ ᱥᱩᱠᱨᱤ᱾ ᱛᱚ ᱱᱚᱣᱟ ᱵᱚᱨᱟᱦᱚ ᱚᱵᱚᱛᱟᱨ ᱨᱮ ᱪᱮᱫ ᱠᱚ ᱠᱟᱹᱦᱱᱤ ᱜᱷᱚᱴᱟᱣ ᱞᱮᱱᱟ, ᱚᱠᱟ ᱞᱮᱠᱟ ᱵᱤᱥᱱᱩᱣᱟᱜ, ᱚᱠᱟ ᱞᱮᱠᱟ ᱠᱟᱛᱮ ᱱᱚᱣᱟ ᱫᱷᱟᱹᱨᱛᱤ ᱨᱮ ᱱᱚᱣᱟ ᱚᱵᱚᱛᱟᱨᱮ ᱦᱟᱛᱟᱣ ᱞᱮᱫᱟᱭ, ᱚᱱᱟ ᱥᱟᱞᱟᱜ ᱡᱚᱯᱲᱟᱣ ᱟᱱᱟᱜ ᱠᱟᱹᱦᱱᱤ ᱠᱚ ᱱᱚᱰᱮ ᱵᱚᱨᱱᱚᱱ ᱟᱠᱟᱱᱟ᱾ ᱟᱨ ᱟᱭᱩᱢᱟᱹᱱ ᱦᱩᱭᱩᱜᱼᱟ ᱡᱮ ᱱᱚᱣᱟ ᱫᱚ 7 ᱥᱚᱛᱚᱠ ᱠᱷᱚᱱᱟᱜ ᱢᱟᱲᱟᱝ ᱨᱮᱱᱟᱜ ᱚᱞ ᱠᱟᱱᱟ, ᱡᱚᱫᱤᱭᱳ ᱛᱟᱭᱚᱢ ᱫᱟᱨᱟᱢ ᱟᱭᱢᱟ ᱞᱮᱠᱟ ᱱᱚᱣᱟ ᱨᱮ ᱥᱮᱞᱮᱫ ᱵᱷᱮᱜᱮᱫ ᱫᱚ ᱦᱩᱭ ᱟᱠᱟᱱᱟ᱾ ᱱᱚᱣᱟ ᱨᱮᱭᱟᱜ ᱥᱟᱛᱟᱢ ᱞᱮᱠᱟᱛᱮ ᱵᱤᱥᱱᱩ ᱩᱯᱟᱥᱚᱱᱟ, ᱵᱤᱥᱱᱩ ᱵᱷᱚᱠᱛᱤ, ᱵᱤᱥᱱᱩ ᱢᱚᱦᱟᱛᱛᱚ, ᱥᱤᱵ ᱫᱩᱨᱜᱟᱣᱟᱜ ᱢᱚᱦᱟᱛᱛᱚ, ᱜᱚᱱᱮᱥᱟᱜ ᱡᱟᱱᱟᱢ ᱮᱢᱟᱱ ᱠᱚᱦᱚᱸ ᱱᱚᱰᱮ ᱢᱮᱱᱟᱜ ᱟᱠᱟᱫᱟ᱾ 13 ᱦᱟᱹᱴᱤᱧ ᱨᱮ ᱦᱤᱡᱩᱜ ᱠᱟᱱᱟ ᱥᱠᱚᱱᱫᱚ ᱯᱩᱨᱟᱱ᱾ ᱥᱤᱵ ᱟᱨ ᱯᱟᱨᱵᱚᱛᱤ ᱨᱮᱱ ᱜᱤᱫᱽᱨᱟᱹ ᱥᱠᱚᱱᱫᱚ ᱥᱮ ᱠᱟᱨᱛᱤᱠᱟ ᱡᱟᱱᱟᱢ ᱥᱮ ᱠᱟᱨᱛᱤᱠᱟᱜ ᱠᱟᱹᱦᱱᱤ ᱵᱮᱲᱦᱟᱭ ᱛᱮ ᱱᱚᱣᱟ ᱫᱚ ᱚᱞ ᱟᱠᱟᱱᱟ᱾ ᱟᱨ ᱟᱭᱩᱢᱟᱹᱱ ᱱᱚᱣᱟ ᱫᱚ 7 ᱥᱚᱛᱚᱠ ᱢᱟᱲᱟᱝ ᱨᱮ ᱚᱞ ᱟᱠᱟᱱᱟ᱾ ᱟᱨ ᱱᱚᱣᱟ ᱯᱩᱨᱟᱱ ᱨᱮ ᱞᱟᱹᱭᱟᱠᱚ ᱵᱟᱝᱢᱟ 81,000 ᱥᱞᱳᱠ ᱱᱚᱰᱮ ᱢᱮᱱᱟᱜ ᱟᱠᱟᱫᱟ᱾ ᱯᱩᱱᱭᱟ, ᱟᱪᱪᱷᱟ, 81,000 ᱥᱞᱳᱠ ᱛᱮ ᱱᱚᱣᱟ ᱫᱚ ᱚᱞ ᱟᱠᱟᱱᱟ᱾ ᱪᱷᱚᱴᱤ ᱥᱚᱝᱦᱤᱛᱟ ᱨᱮᱱᱟᱜ ᱠᱟᱛᱷᱟ ᱵᱟᱲᱟᱭ ᱧᱟᱢᱚᱜ ᱠᱟᱱᱟ᱾ ᱚᱱᱟ ᱯᱚᱨᱮ 14 ᱦᱟᱹᱴᱤᱧ ᱦᱩᱭᱩᱜ ᱠᱟᱱᱟ ᱵᱟᱢᱚᱱ ᱯᱩᱨᱟᱱ᱾ ᱱᱚᱣᱟ ᱵᱟᱢᱚᱱ ᱯᱩᱨᱟᱱ ᱨᱮᱫᱚ 95ᱴᱤ ᱚᱫᱽᱫᱷᱟᱭ ᱛᱮ ᱱᱚᱣᱟ ᱚᱞ ᱟᱠᱟᱱᱟ᱾ ᱟᱨ ᱱᱚᱣᱟ ᱨᱮᱭᱟᱜ ᱥᱟᱛᱟᱢ ᱫᱚ ᱯᱨᱚᱞᱚᱭ ᱥᱮ ᱫᱷᱚᱝᱥᱚ, ᱠᱟᱢᱫᱟᱦᱚ, ᱯᱩᱥᱠᱚᱨ ᱫᱤᱯ, ᱵᱷᱩᱵᱚᱱ ᱠᱳᱥ, ᱢᱚᱦᱤᱥᱟᱥᱩᱨ, ᱫᱩᱨᱜᱟᱣᱟᱜ ᱟᱠᱷᱟᱱ, ᱥᱚᱨᱚᱥᱚᱛᱤᱭᱟᱜ ᱢᱚᱦᱟᱛᱛᱚ, ᱥᱤᱵᱚᱞᱤᱝᱜᱚ ᱢᱚᱦᱟᱛᱛᱚ, ᱥᱤᱵ ᱜᱳᱣᱨᱤ ᱠᱟᱹᱦᱱᱤ, ᱛᱟᱨᱚᱠ ᱩᱯᱟᱠᱷᱟᱱ, ᱵᱚᱞᱤ ᱯᱨᱚᱦᱞᱟᱫᱟ ᱩᱯᱟᱠᱷᱟᱱ, ᱯᱩᱨᱩᱨᱵᱟ ᱠᱟᱹᱦᱱᱤ, ᱛᱤᱨᱛᱷᱚ ᱢᱟᱦᱟᱛᱛᱚ ᱮᱢᱟᱱ ᱟᱭᱢᱟ ᱞᱮᱠᱟᱱᱟᱜ ᱥᱟᱛᱟᱢ ᱢᱮᱱᱟᱜ ᱟᱠᱟᱫᱟ ᱱᱚᱣᱟ ᱵᱟᱢᱚᱱ᱾ ᱱᱚᱣᱟ ᱢᱤᱫᱴᱮᱱ ᱚᱵᱚᱛᱟᱨ ᱠᱟᱱᱟ ᱵᱤᱥᱱᱩᱣᱟᱜ᱾ ᱟᱨ ᱟᱭᱩᱢᱟᱹᱱ ᱦᱩᱭᱩᱜᱼᱟ ᱱᱚᱣᱟ ᱫᱚ 10ম ᱥᱚᱛᱚᱠ ᱢᱟᱲᱟᱝ ᱨᱮᱜᱮ ᱱᱚᱣᱟ ᱦᱚᱸ ᱚᱞ ᱟᱠᱟᱱᱟ᱾ ᱚᱱᱟ ᱯᱚᱨᱮ 15 ᱨᱮ ᱦᱤᱡᱩᱜ ᱠᱟᱱᱟ ᱠᱩᱨᱢᱚ ᱯᱩᱨᱟᱱ᱾ ᱱᱚᱣᱟ ᱦᱚᱸ ᱵᱤᱥᱱᱩᱣᱟᱜ ᱢᱤᱫᱴᱮᱱ ᱚᱵᱚᱛᱟᱨ ᱠᱩᱨᱢᱚ, ᱠᱩᱨᱢᱤ ᱨᱩᱯᱤ ᱵᱷᱚᱜᱚᱵᱟᱱ᱾ ᱠᱩᱨᱢᱤ ᱨᱩᱯᱤ ᱵᱷᱚᱜᱚᱵᱟᱱ ᱵᱤᱥᱱᱩ ᱨᱟᱡᱟ ᱤᱱᱫᱨᱚᱫᱩᱢᱱᱚ ᱱᱚᱣᱟ ᱠᱟᱹᱦᱱᱤ ᱠᱚᱭ ᱟᱸᱡᱚᱢ ᱟᱫᱮ ᱛᱟᱦᱮᱱᱟ᱾ ᱚᱱᱟ ᱞᱮᱠᱟᱛᱮ ᱱᱚᱣᱟ ᱫᱚ ᱠᱩᱨᱢᱚ ᱯᱩᱨᱟᱱ᱾ ᱟᱨ ᱱᱚᱣᱟ ᱨᱮ ᱯᱩᱱᱭᱟ ᱥᱚᱝᱦᱤᱛᱟ ᱥᱮ ᱦᱟᱹᱴᱤᱧ ᱨᱮᱭᱟᱜ ᱠᱟᱛᱷᱟ ᱢᱮᱱᱟᱜ ᱟᱠᱟᱫᱟ, ᱡᱮᱞᱮᱠᱟ ᱵᱨᱟᱦᱢᱤ, ᱵᱷᱟᱜᱚᱵᱚᱛᱤ, ᱥᱳᱨᱤ ᱟᱨ ᱵᱳᱭᱥᱱᱚᱵᱤ᱾ ᱱᱚᱣᱟ ᱨᱮ ᱯᱨᱟᱭ 17,000 ᱥᱞᱳᱠ ᱢᱮᱱᱟᱜ ᱟᱠᱟᱫᱟ᱾ ᱱᱚᱝᱠᱟ ᱞᱮᱠᱟ ᱠᱟᱛᱮ ᱱᱚᱣᱟ ᱚᱞ ᱟᱠᱟᱱᱟ᱾ ᱟᱨ ᱱᱚᱣᱟ ᱨᱮ ᱟᱭᱢᱟ ᱥᱟᱛᱟᱢ ᱢᱮᱱᱟᱜ ᱟᱠᱟᱫᱟ᱾ ᱥᱟᱱᱛᱤ, ᱵᱚᱥᱤᱠᱚᱨᱚᱱ, ᱥᱛᱚᱢᱵᱷᱚᱱ, ᱵᱤᱫᱽᱫᱮᱥᱚᱱ, ᱢᱟᱨᱚᱱ, ᱩᱪᱪᱟᱴᱚᱱ, ᱡᱟᱛᱩᱠ ᱤᱛᱛᱟᱫᱤ, ᱵᱤᱥᱱᱩᱣᱟᱜ ᱢᱟᱦᱟᱛᱛᱟ, ᱢᱚᱠᱠᱷᱚ ᱫᱷᱚᱨᱢᱚ ᱮᱢᱟᱱ ᱠᱚ ᱵᱟᱵᱚᱛ ᱚᱞ ᱟᱠᱟᱱᱟ᱾ ᱟᱭᱩᱢᱟᱹᱱ ᱦᱩᱭᱩᱜᱼᱟ ᱱᱚᱣᱟ ᱫᱚ ᱯᱚᱧᱪᱚᱢ ᱠᱷᱚᱱ ᱥᱚᱥᱴᱚ ᱥᱚᱛᱚᱠ ᱨᱮ ᱱᱚᱣᱟ ᱫᱚ ᱚᱞ ᱟᱠᱟᱱᱟ᱾ 16 ᱨᱮ ᱦᱤᱡᱩᱜ ᱠᱟᱱᱟ ᱢᱚᱛᱥᱚ ᱯᱩᱨᱟᱱ᱾ ᱡᱟᱦᱟᱸ ᱛᱤᱱᱟᱹᱜ ᱯᱩᱨᱟᱱ ᱠᱚ ᱢᱮᱱᱟᱜᱼᱟ, ᱚᱱᱟ ᱠᱚ ᱯᱩᱨᱟᱱ ᱨᱮᱱᱟᱜ ᱵᱮᱲᱦᱟᱭ ᱛᱮ ᱱᱚᱣᱟ ᱯᱩᱨᱟᱱ ᱨᱮᱭᱟᱜ ᱛᱮᱭᱟᱨ ᱟᱠᱟᱱᱟ, ᱱᱚᱝᱠᱟ ᱞᱮᱠᱟ ᱠᱚ ᱢᱚᱱᱮᱭᱟ᱾ ᱟᱹᱰᱤ ᱢᱟᱨᱟᱝ ᱵᱮᱲᱦᱟᱭ ᱛᱮ ᱱᱚᱣᱟ ᱠᱚ ᱛᱮᱭᱟᱨ ᱟᱠᱟᱱᱟ᱾ ᱟᱨ ᱱᱚᱣᱟ ᱨᱮᱭᱟᱜ ᱡᱟᱦᱟᱸ ᱢᱟᱨᱮ ᱩᱛᱟᱹᱨ ᱯᱩᱨᱟᱱ, ᱚᱱᱟ ᱫᱚ ᱛᱨᱤᱛᱤᱭᱚ ᱠᱷᱚᱱ ᱪᱚᱛᱩᱨᱛᱷᱚ ᱥᱚᱛᱚᱠ ᱨᱮ ᱚᱞ ᱟᱠᱟᱱᱟ᱾ ᱟᱨ ᱢᱚᱛᱥᱚ ᱯᱩᱨᱟᱱ ᱨᱮ ᱢᱩᱞᱚᱛᱚ ᱯᱚᱧᱪᱚᱨᱟᱛᱨᱚ ᱵᱳᱭᱥᱱᱚᱵ ᱥᱚᱢᱯᱨᱚᱫᱟᱭ ᱠᱚᱣᱟᱜ ᱯᱩᱛᱷᱤ ᱛᱟᱦᱮᱸ ᱠᱟᱱᱟ᱾ ᱛᱟᱭᱚᱢ ᱫᱟᱨᱟᱢ ᱨᱮ ᱱᱚᱣᱟ ᱨᱮ ᱥᱚᱭᱵᱚ ᱩᱯᱟᱫᱟᱱ ᱥᱮᱞᱮᱫ ᱟᱠᱟᱱᱟ᱾ ᱥᱚᱨᱜᱚ, ᱯᱨᱚᱛᱤᱥᱚᱨᱜᱚ, ᱯᱩᱡᱟ ᱯᱚᱫᱽᱫᱷᱚᱛᱤ, ᱫᱷᱚᱨᱢᱤᱭᱚ ᱟᱪᱟᱨ ᱚᱱᱩᱥᱴᱷᱟᱱ, ᱫᱟᱱ ᱫᱷᱚᱨᱢᱚ, ᱢᱩᱨᱛᱤ ᱱᱤᱨᱢᱟᱱ, ᱛᱤᱨᱛᱷᱚ ᱢᱟᱦᱟᱛᱛᱚ ᱮᱢᱟᱱ ᱟᱭᱢᱟ ᱥᱟᱛᱟᱢ ᱟᱛᱮ ᱱᱚᱣᱟ ᱫᱚ ᱚᱞ ᱟᱠᱟᱱᱟ᱾ 17 ᱨᱮ ᱦᱤᱡᱩᱜ ᱠᱟᱱᱟ ᱜᱚᱨᱩᱲ ᱯᱩᱨᱟᱱ᱾ ᱱᱚᱣᱟ ᱜᱚᱨᱩᱲ ᱯᱩᱨᱟᱱ ᱨᱮᱫᱚ 88,000 ᱥᱞᱳᱠ ᱢᱮᱱᱟᱜ ᱟᱠᱟᱫᱟ ᱟᱨ ᱱᱚᱣᱟ ᱫᱚ ᱵᱟᱨᱭᱟ ᱦᱟᱹᱴᱤᱧ ᱨᱮ ᱦᱟᱹᱴᱤᱧ ᱟᱠᱟᱱᱟ, ᱯᱩᱨᱵᱚ ᱟᱨ ᱩᱛᱛᱚᱨ᱾ ᱱᱚᱣᱟ ᱨᱮᱦᱚᱸ ᱟᱭᱢᱟ ᱜᱟᱱ ᱠᱟᱹᱦᱱᱤ ᱥᱮ ᱠᱟᱛᱷᱟ ᱠᱚ ᱢᱮᱱᱟᱜ ᱟᱠᱟᱫᱟ᱾ ᱵᱤᱥᱱᱩᱣᱟᱜ ᱢᱚᱦᱟᱛᱛᱚ ᱜᱮ ᱢᱩᱲ ᱞᱮᱠᱟᱛᱮ ᱱᱚᱰᱮ ᱚᱞ ᱟᱠᱟᱱᱟ᱾ ᱚᱱᱟ ᱥᱟᱶ ᱥᱟᱶᱛᱮ ᱢᱚᱱᱩ ᱟᱨ ᱢᱚᱛᱥᱚᱣᱟᱜ ᱠᱟᱛᱷᱟ, ᱟᱨ ᱵᱤᱥᱱᱩ ᱥᱮ ᱱᱟᱨᱟᱭᱚᱱᱟᱜ ᱢᱤᱢᱤᱫ ᱜᱚᱴᱮᱱ ᱚᱵᱚᱛᱟᱨ ᱦᱟᱛᱟᱣ ᱠᱟᱛᱮ ᱱᱚᱣᱟ ᱫᱷᱟᱹᱨᱛᱤ ᱵᱟᱧᱪᱟᱣ ᱨᱩᱣᱟᱹᱲ ᱨᱮᱭᱟᱜ ᱠᱟᱹᱦᱱᱤ, ᱵᱤᱥᱱᱩ ᱦᱚᱛᱮᱛᱮ ᱱᱚᱣᱟ ᱡᱮᱜᱮᱛ ᱥᱤᱨᱡᱚᱱ, ᱵᱤᱥᱱᱩᱣᱟᱜ ᱢᱟᱦᱟᱛᱛᱚ, ᱥᱤᱵ, ᱞᱚᱠᱠᱷᱤ, ᱥᱩᱨᱡᱚ ᱮᱢᱟᱱ ᱫᱮᱵᱚᱛᱟ ᱠᱚᱣᱟᱜ ᱯᱩᱡᱟᱹ ᱯᱟᱥᱟ ᱵᱟᱵᱚᱫ ᱛᱮᱦᱚᱸ ᱟᱭᱢᱟ ᱜᱟᱱ ᱠᱟᱛᱷᱟ ᱚᱞ ᱟᱠᱟᱱᱟ᱾ ᱚᱱᱟ ᱥᱟᱶᱛᱮ ᱡᱚᱜᱽᱜᱚ, ᱯᱩᱡᱟᱹ ᱯᱟᱥᱟ, ᱱᱚᱣᱟ ᱠᱚᱢᱟ ᱢᱮᱱᱟᱜ ᱜᱮ᱾ ᱟᱨ ᱢᱩᱪᱟᱹᱫ ᱯᱩᱨᱟᱱ ᱦᱩᱭᱩᱜ ᱠᱟᱱᱟ ᱵᱨᱚᱦᱢᱟᱱᱰᱚ ᱯᱩᱨᱟᱱ᱾ ᱱᱚᱣᱟ ᱨᱮᱦᱚᱸ ᱡᱮᱜᱮᱛ ᱥᱨᱤᱥᱴᱤ ᱠᱷᱚᱱ ᱮᱦᱚᱵ ᱠᱟᱛᱮ ᱥᱤᱨᱡᱚᱱ ᱨᱮᱱᱟᱜ ᱛᱮᱛᱮᱫ ᱠᱟᱛᱷᱟ ᱠᱚ ᱱᱚᱰᱮ ᱢᱩᱲᱩᱫ ᱞᱮᱠᱟᱛᱮ ᱚᱞ ᱟᱠᱟᱱᱟ᱾ ᱱᱚᱣᱟ ᱨᱮᱭᱟᱜ ᱵᱟᱨᱭᱟ ᱦᱟᱹᱴᱤᱧ, ᱯᱳᱭᱞᱳ ᱦᱟᱹᱴᱤᱧ ᱟᱵᱟᱨ ᱯᱩᱱᱭᱟ ᱦᱤᱸᱥ ᱨᱮ ᱢᱮᱱᱟᱜ ᱟᱠᱟᱫᱟ: ᱯᱨᱚᱠᱨᱤᱭᱟ, ᱚᱱᱩᱥᱚᱝᱜᱚ, ᱩᱯᱚᱫᱜᱷᱟᱛ ᱟᱨ ᱩᱯᱚᱥᱚᱝᱦᱟᱨ᱾ ᱱᱚᱣᱟ ᱦᱤᱸᱥ ᱨᱮᱱᱟᱜ ᱥᱟᱛᱟᱢ ᱠᱚᱫᱚ ᱵᱟᱭᱚᱵᱤᱭᱚ ᱵᱨᱚᱦᱢᱟᱱᱰᱚ ᱧᱩᱛᱩᱢ ᱛᱮᱦᱚᱸ ᱠᱚ ᱢᱮᱱᱟ, ᱪᱮᱫᱟᱜ ᱥᱮ ᱵᱟᱭᱩ ᱯᱩᱨᱟᱱ ᱥᱟᱞᱟᱜ ᱟᱹᱰᱤ ᱜᱮ ᱢᱤᱞ ᱢᱮᱱᱟᱜ ᱟᱠᱟᱫᱟ᱾ ᱟᱨ ᱱᱚᱣᱟ ᱨᱮᱱᱟᱜ ᱡᱟᱦᱟᱸ ᱫᱚᱥᱟᱨ ᱦᱤᱸᱥ, ᱚᱱᱟ ᱫᱚ, ᱱᱚᱣᱟ ᱨᱮᱭᱟᱜ ᱫᱚᱥᱟᱨ ᱦᱟᱹᱴᱤᱧ ᱫᱚ ᱦᱩᱭᱩᱜ ᱠᱟᱱᱟ, ᱫᱚᱥᱟᱨ ᱦᱤᱸᱥ ᱡᱟᱦᱟᱸ, ᱚᱱᱟ ᱫᱚ ᱦᱩᱭᱩᱜ ᱠᱟᱱᱟ ᱞᱚᱞᱤᱛ ᱩᱯᱟᱠᱷᱟᱱ᱾ ᱱᱚᱣᱟ ᱫᱚ ᱠᱟᱹᱴᱤᱡ ᱛᱟᱭᱚᱢ ᱧᱚᱜ ᱛᱮ ᱱᱚᱣᱟ ᱫᱚ ᱚᱞ ᱟᱠᱟᱱᱟ, ᱟᱨ ᱥᱟᱛᱟᱢ ᱞᱮᱠᱟ ᱛᱮᱫᱚ ᱯᱟᱹᱦᱤᱞ ᱨᱮᱱᱟᱜ ᱥᱟᱛᱟᱢ ᱥᱟᱞᱟᱜ ᱢᱤᱞ ᱢᱮᱱᱟᱜ ᱟᱠᱟᱫᱟ᱾ ᱛᱚ, ᱱᱚᱝᱠᱟ ᱞᱮᱠᱟ ᱠᱟᱛᱮ ᱱᱚᱣᱟ 18ᱴᱤ ᱯᱩᱨᱟᱱ, 18 ᱜᱚᱴᱮᱱ ᱯᱩᱨᱟᱱ ᱨᱮᱭᱟᱜ ᱠᱟᱛᱷᱟ ᱵᱟᱲᱟᱭ ᱧᱟᱢᱚᱜ ᱠᱟᱱᱟ᱾ ᱟᱨ ᱚᱱᱟ ᱥᱟᱶᱛᱮ ᱱᱚᱣᱟ ᱯᱩᱨᱟᱱ ᱨᱮᱱᱟᱜ ᱦᱚᱸ ᱟᱨᱦᱚᱸ ᱟᱭᱢᱟ ᱜᱟᱱ ᱩᱯᱚᱯᱩᱨᱟᱱ, ᱢᱮᱱᱢᱮ 18ᱴᱤ ᱟᱵᱟᱨ ᱩᱯᱚᱯᱩᱨᱟᱱ ᱨᱮᱱᱟᱜ ᱠᱟᱛᱷᱟ ᱦᱚᱸ ᱵᱟᱲᱟᱭᱚᱜ ᱠᱟᱱᱟ᱾ ᱱᱚᱣᱟ ᱯᱩᱨᱟᱱ, ᱢᱤᱢᱤᱫ ᱜᱚᱴᱮᱱ ᱯᱩᱨᱟᱱ ᱨᱮᱱᱟᱜ ᱡᱟᱦᱟᱸ ᱵᱤᱪᱷᱱᱟᱹᱣ, ᱚᱱᱟ ᱨᱮᱱᱟᱜ ᱡᱟᱦᱟᱸ ᱛᱮᱛᱮᱫ ᱠᱟᱛᱷᱟ ᱠᱚ, ᱚᱱᱟ ᱛᱚᱡᱽᱵᱤᱡᱽ ᱠᱚ, ᱚᱱᱟ ᱠᱚᱜᱮ ᱩᱯᱚᱯᱩᱨᱟᱱ ᱨᱮᱱᱟᱜ ᱢᱩᱲᱩᱫ ᱥᱟᱛᱟᱢ ᱞᱮᱠᱟᱛᱮ ᱢᱮᱱᱟᱜ ᱟᱠᱟᱫᱟ᱾ ᱱᱚᱣᱟ 18ᱴᱤ ᱯᱩᱨᱟᱱ ᱨᱮᱱᱟᱜ 18 ᱜᱚᱴᱮᱱ ᱯᱩᱨᱟᱱ ᱨᱮᱱᱟᱜ ᱟᱵᱟᱨ 18 ᱜᱚᱴᱮᱱ ᱥᱮ 18ᱴᱤ ᱟᱵᱟᱨ ᱩᱯᱚᱯᱩᱨᱟᱱ ᱦᱚᱸ ᱢᱮᱱᱟᱜ ᱟᱠᱟᱫᱟ᱾ ᱱᱚᱣᱟ ᱩᱯᱚᱯᱩᱨᱟᱱ ᱠᱚᱨᱮᱱᱟᱜ ᱧᱩᱛᱩᱢ ᱢᱤᱫ ᱫᱷᱟᱣ ᱤᱧ ᱞᱟᱹᱭᱫᱟ᱾ ᱟᱫᱤ, ᱟᱫᱤᱛᱛᱚ, ᱵᱨᱤᱦᱚᱱᱟᱨᱚᱫᱤᱭᱚ, ᱱᱟᱨᱚᱫᱤᱭᱚ, ᱱᱚᱱᱫᱤᱥᱥᱚᱨ, ᱵᱨᱤᱦᱚᱱᱚᱱᱫᱤᱥᱥᱚᱨ, ᱥᱟᱢᱵᱚ, ᱠᱨᱤᱭᱟ ᱡᱳᱜᱽᱥᱟᱨ, ᱠᱟᱞᱤᱠᱟ, ᱫᱷᱚᱨᱢᱚ, ᱵᱤᱥᱱᱩ ᱫᱷᱚᱨᱢᱚᱛᱛᱚᱨ, ᱥᱤᱵᱚ ᱫᱷᱚᱨᱢᱚ, ᱵᱤᱥᱱᱩ ᱫᱷᱚᱨᱢᱚ, ᱵᱟᱢᱚᱱ, ᱵᱟᱨᱩᱱ, ᱱᱟᱨᱥᱤᱝᱦᱚ, ᱵᱷᱟᱨᱜᱚᱵ ᱟᱨ ᱵᱨᱤᱦᱚᱫ ᱫᱷᱚᱨᱢᱚ᱾ ᱱᱚᱝᱠᱟ ᱞᱮᱠᱟᱛᱮ ᱱᱚᱣᱟ ᱯᱩᱨᱟᱱ ᱨᱮᱱᱟᱜ ᱟᱨᱦᱚᱸ 18 ᱜᱚᱴᱮᱱ ᱩᱯᱚᱯᱩᱨᱟᱱ ᱨᱮᱱᱟᱜ ᱠᱟᱛᱷᱟ ᱵᱟᱲᱟᱭ ᱧᱟᱢᱚᱜ ᱠᱟᱱᱟ᱾